ᱟᱵᱚ ᱵᱚᱱ ᱵᱟᱲᱟᱭ ᱜᱮᱭᱟ, ᱟᱵᱚᱣᱟᱜ ᱫᱚ ᱦᱟᱸᱜ ᱫᱷᱚᱨᱚᱢ ᱞᱮᱠᱟ ᱛᱮᱫᱚ ᱟᱵᱚᱣᱟᱜ ᱫᱚ ᱟᱹᱨᱤᱪᱟᱹᱞᱤ ᱵᱮᱲᱦᱟᱭ ᱛᱮᱜᱮ ᱟᱵᱚᱣᱟᱜ ᱫᱷᱚᱨᱚᱢ ᱫᱚ ᱦᱟᱸᱜ᱾ ᱡᱟᱦᱟᱸᱭ ᱠᱚ ᱞᱮᱠᱟ ᱡᱮ ᱚᱞ ᱠᱚᱨᱟ ᱢᱤᱫᱴᱮᱱ ᱯᱩᱛᱷᱤ, ᱫᱷᱚᱨᱚᱢ ᱯᱩᱛᱷᱤ ᱞᱟᱦᱟ ᱠᱷᱚᱡ ᱜᱮ ᱢᱮᱱᱟᱜ ᱛᱟᱵᱚᱱᱟ, ᱚᱱᱠᱟ ᱞᱮᱠᱟ ᱛᱮᱫᱚ ᱦᱟᱸᱜ ᱟᱵᱚ ᱫᱚ ᱵᱟᱝᱵᱚᱱ ᱯᱟᱸᱡᱟ ᱟᱹᱜᱩ ᱠᱟᱫᱟ᱾ ᱪᱮᱫᱟᱜ ᱥᱮ ᱟᱵᱚᱣᱟᱜ ᱫᱚ ᱞᱚᱥ ᱥᱚᱵᱷᱚᱛᱟ ᱠᱟᱱᱟ, ᱞᱟᱦᱟ ᱠᱷᱚᱡ ᱵᱚᱱ ᱵᱟᱲᱟᱭᱟ ᱟᱵᱚᱣᱟᱜ ᱥᱚᱵᱷᱚᱛᱟ ᱫᱚ ᱨᱟᱹᱯᱩᱫ ᱥᱚᱵᱷᱚᱛᱟ ᱠᱟᱱᱟ, ᱥᱮ ᱠᱚ ᱫᱷᱟᱥᱟᱣ ᱟᱠᱟᱫ ᱛᱟᱵᱚᱱᱟ, ᱥᱮ ᱠᱚ ᱢᱩᱦᱩᱨ ᱢᱮᱴᱟᱣ ᱟᱠᱟᱫ ᱛᱟᱵᱚᱱᱟ ᱟᱵᱚᱣᱟᱜ ᱥᱚᱵᱷᱚᱛᱟ᱾ ᱡᱩᱫᱤ ᱟᱵᱚᱣᱟᱜ ᱥᱚᱵᱷᱚᱛᱟ ᱯᱟᱹᱦᱤᱞ ᱠᱷᱚᱡ ᱜᱮ ᱡᱩᱫᱤ ᱛᱟᱦᱮᱸ ᱠᱚᱜ ᱛᱟᱵᱚᱱᱟ ᱢᱚᱡᱽ ᱜᱮ, ᱱᱟᱭᱛᱮ ᱱᱟᱯᱟᱭ ᱛᱮ, ᱛᱟᱦᱚᱞᱮ ᱠᱷᱟᱡ ᱫᱚ ᱟᱵᱚᱣᱟᱜ ᱦᱚᱸ ᱯᱟᱥᱮᱡ ᱯᱩᱛᱷᱤ ᱠᱚ ᱛᱟᱦᱮᱸ ᱠᱟᱱ ᱛᱟᱵᱚᱱ ᱜᱮᱪᱚ ᱪᱮᱫ ᱪᱚ, ᱥᱮ ᱟᱵᱚᱣᱟᱜ ᱦᱚᱸ ᱵᱤᱵᱷᱤᱱᱱᱚ ᱟᱨᱠᱤᱭᱳᱞᱚᱡᱤᱠᱟᱞ ᱮᱵᱷᱤᱰᱮᱱᱥ ᱠᱚᱦᱚᱸ ᱛᱟᱦᱮᱸ ᱠᱟᱱ ᱪᱚ ᱪᱮᱫ ᱪᱚ᱾ ᱟᱫᱚ ᱟᱵᱚ ᱫᱚ ᱢᱚᱪᱟ ᱢᱚᱪᱟ ᱛᱮ ᱥᱮ ᱵᱤᱱᱛᱤ ᱵᱟᱠᱷᱮᱬ ᱛᱟᱞᱟᱛᱮ ᱟᱵᱚᱣᱟᱜ ᱫᱷᱚᱨᱚᱢ, ᱟᱵᱚᱣᱟᱜ ᱠᱟᱞᱪᱟᱨ ᱠᱚ ᱛᱟᱞᱟᱛᱮ ᱟᱵᱚᱣᱟᱜ ᱫᱷᱚᱨᱚᱢ ᱡᱮᱦᱮᱛᱩ ᱦᱮᱡ ᱟᱠᱟᱱᱟ᱾ ᱟᱫᱚ ᱜᱩᱨᱩ ᱵᱟᱵᱟ, ᱟᱢ ᱴᱷᱮᱡ ᱠᱩᱠᱞᱤ ᱨᱮᱧ ᱪᱟᱞᱟᱜ ᱠᱟᱱᱟ᱾ ᱱᱚᱜᱼᱚᱭ ᱡᱮ ᱟᱵᱚᱣᱟᱜ ᱫᱷᱚᱨᱚᱢ ᱦᱮᱱᱟᱜ ᱛᱟᱵᱚᱱᱟ, ᱟᱹᱨᱤᱪᱟᱹᱞᱤ ᱠᱟᱞᱪᱟᱨ ᱠᱚ ᱦᱮᱱᱟᱜ ᱛᱟᱵᱚᱱᱟ, ᱛᱚ ᱦᱟᱸᱜ ᱱᱤᱛᱚᱜ ᱧᱮᱞᱚᱜ ᱠᱟᱱᱟ ᱟᱵᱚ ᱥᱟᱱᱛᱟᱲ ᱠᱚ ᱢᱩᱫᱽ ᱨᱮᱦᱚᱸ ᱟᱭᱢᱟ ᱨᱚᱠᱚᱢ ᱫᱷᱚᱨᱚᱢ ᱨᱮᱱᱟᱜ ᱠᱟᱛᱷᱟ ᱵᱚᱱ ᱨᱟᱠᱟᱵ ᱮᱫᱟ ᱥᱮᱵᱚᱱ ᱞᱟᱹᱭ ᱮᱫᱟ᱾ ᱟᱫᱚ ᱦᱟᱸᱜ ᱟᱢ ᱫᱚ ᱚᱠᱟᱴᱟᱜ ᱫᱷᱚᱨᱚᱢᱮᱢ ᱵᱟᱲᱟᱭ ᱟᱠᱟᱫ ᱛᱟᱵᱚᱱᱟ ᱥᱮ ᱚᱠᱟᱴᱟᱜ ᱫᱷᱚᱨᱚᱢᱮᱢ ᱯᱟᱸᱡᱟ ᱧᱟᱢ ᱟᱠᱟᱫ ᱛᱟᱵᱚᱱᱟ? ᱦᱮᱸ, ᱠᱟᱛᱷᱟ ᱦᱩᱭᱩᱜ ᱠᱟᱱᱟ, ᱟᱵᱚᱨᱮᱱ ᱥᱮᱫᱟᱭ ᱦᱟᱯᱲᱟᱢ ᱠᱚ, ᱟᱵᱚ ᱦᱚᱲ ᱦᱚᱯᱚᱱ ᱨᱮᱱ ᱡᱟᱦᱟᱸᱭ ᱟᱹᱜᱩᱣᱟᱹᱱ ᱠᱚᱠᱚ ᱛᱟᱦᱮᱸ ᱠᱟᱱ ᱫᱚ, ᱟᱵᱚᱣᱟᱜ ᱯᱚᱨᱚᱢᱯᱚᱨᱟ ᱢᱮᱱᱟᱜ ᱫᱚ, ᱱᱚᱣᱟ ᱨᱮ ᱟᱵᱚᱣᱟᱜ ᱢᱤᱫᱴᱟᱝ ᱵᱤᱱᱛᱤ ᱥᱮ ᱥᱨᱩᱛᱤ, ᱱᱚᱣᱟ ᱠᱟᱛᱷᱟ ᱟᱵᱚ ᱛᱟᱞᱟᱨᱮ ᱥᱮᱫᱟᱭ ᱠᱷᱚᱱᱟᱜ ᱜᱮ ᱟᱹᱛᱤᱧ ᱦᱮᱡ ᱟᱠᱟᱱᱟ᱾ ᱱᱚᱜᱼᱚ ᱱᱟ ᱥᱨᱩᱛᱤ ᱥᱮ ᱵᱤᱱᱛᱤ ᱡᱟᱦᱟᱸ ᱫᱚ ᱟᱵᱚᱣᱟᱜ ᱡᱤᱣᱤ ᱛᱟᱞᱟᱨᱮ ᱞᱟᱰᱟ ᱢᱮᱱᱟᱜ ᱫᱚ, ᱥᱚᱢᱟᱡᱽ ᱵᱮᱵᱚᱥᱛᱷᱟ ᱡᱟᱦᱟᱸ ᱵᱮᱲᱦᱟᱭ ᱛᱮ ᱟᱹᱪᱩᱨ ᱵᱤᱦᱩᱨᱚᱜ ᱠᱟᱱ ᱫᱚ, ᱱᱚᱜᱼᱚ ᱱᱟ ᱵᱤᱱᱛᱤ ᱨᱮᱱᱟᱜ ᱧᱩᱛᱩᱢ ᱦᱩᱭᱩᱜ ᱠᱟᱱᱟ ᱡᱚᱢᱥᱤᱢ ᱵᱤᱱᱛᱤ᱾ ᱟᱫᱚ ᱱᱚᱣᱟ ᱡᱚᱢᱥᱤᱢ ᱵᱤᱱᱛᱤ ᱨᱮᱱᱟᱜ ᱡᱟᱦᱟᱸ ᱫᱷᱚᱨᱚᱢ ᱨᱮᱱᱟᱜ ᱫᱷᱚᱨᱚᱢ ᱥᱟᱥᱛᱚᱨ ᱠᱟᱛᱷᱟ ᱠᱟᱱ ᱫᱚ, ᱥᱮᱫᱟᱭ ᱫᱚ ᱛᱷᱩᱛᱤ ᱨᱮ ᱛᱟᱦᱮᱸ ᱠᱟᱱ, ᱱᱤᱛᱚᱜ ᱫᱚ ᱯᱩᱛᱷᱤ ᱨᱮ ᱦᱮᱡ ᱟᱠᱟᱱ ᱫᱚ, ᱱᱚᱜᱼᱚ ᱱᱟ ᱫᱷᱚᱨᱚᱢ ᱡᱟᱦᱟᱸ ᱜᱨᱚᱱᱛᱷᱚ ᱥᱮ ᱡᱚᱢᱥᱤᱢ ᱵᱤᱱᱛᱤ ᱫᱚ ᱥᱟᱹᱨᱤ ᱫᱷᱚᱨᱚᱢ ᱨᱮᱭᱟᱜ ᱥᱟᱥᱛᱚᱨ ᱠᱟᱛᱷᱟ ᱠᱟᱱᱟ᱾ ᱟᱵᱚ ᱦᱚᱲ ᱦᱚᱯᱚᱱᱟᱜ ᱛᱤᱱᱟᱹᱜ ᱵᱮᱵᱚᱥᱛᱷᱟ ᱢᱮᱱᱟᱜ ᱛᱟᱵᱚᱱ ᱫᱚ, ᱟᱵᱚ ᱥᱟᱱᱛᱟᱲ ᱡᱟᱹᱛᱤᱭᱟᱜ ᱢᱤᱫᱴᱟᱝ ᱟᱯᱱᱟᱨᱟᱜ ᱜᱷᱟᱨᱟᱱᱟ ᱢᱮᱱᱟᱜᱼᱟ, ᱟᱯᱱᱟᱨᱟᱜ ᱥᱚᱢᱟᱡᱽ ᱵᱮᱵᱚᱥᱛᱷᱟ ᱢᱮᱱᱟᱜᱼᱟ, ᱟᱵᱚᱣᱟᱜ ᱢᱟᱹᱡᱷᱤ ᱥᱤᱥᱴᱮᱢ ᱢᱮᱱᱟᱜᱼᱟ, ᱟᱵᱚᱣᱟᱜ ᱵᱚᱸᱜᱟ ᱵᱩᱨᱩ ᱨᱮᱱᱟᱜ ᱱᱮᱢᱟᱪᱟᱨ ᱢᱮᱱᱟᱜᱼᱟ᱾ ᱢᱟᱹᱡᱷᱤ ᱨᱮ ᱟᱹᱛᱩ ᱨᱮ ᱢᱚᱬᱮ ᱦᱚᱲ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚᱣᱟ᱾ ᱱᱩᱠᱩ ᱵᱮᱲᱦᱟᱭ ᱛᱮ ᱥᱚᱢᱟᱡᱽ ᱵᱮᱵᱚᱥᱛᱷᱟ ᱟᱵᱚᱣᱟᱜ ᱫᱚ ᱵᱩᱦᱩᱲ ᱵᱩᱦᱩᱲ ᱥᱮᱫᱟᱭ ᱠᱷᱚᱱᱟᱜ ᱜᱮ ᱞᱤᱸᱡᱤ ᱟᱠᱟ ᱜᱮ ᱢᱮᱱᱟᱜᱼᱟ᱾ ᱱᱤᱝᱠᱟᱹ ᱫᱚ ᱵᱟᱝ ᱠᱟᱱᱟ ᱡᱮ ᱥᱮᱫᱟᱭ ᱛᱟᱦᱮᱸ ᱠᱟᱱᱟ, ᱱᱤᱛᱚᱜ ᱫᱚ ᱦᱮᱡ ᱮᱱᱟ, ᱚᱱᱠᱟ ᱫᱚ ᱵᱟᱝ, ᱥᱮ ᱥᱮᱫᱟᱭ ᱵᱟᱝ ᱛᱟᱦᱮᱸ ᱠᱟᱱᱟ, ᱱᱤᱛᱚᱜ ᱦᱮᱡ ᱮᱱᱟ, ᱚᱱᱠᱟ ᱦᱚᱸ ᱵᱟᱝ᱾ ᱢᱩᱞ ᱠᱟᱛᱷᱟ ᱦᱩᱭᱩᱜ ᱠᱟᱱᱟ, ᱱᱚᱣᱟ ᱫᱚ ᱟᱵᱚ ᱛᱟᱞᱟ ᱨᱮᱫᱚ ᱛᱟᱦᱮᱸ ᱠᱟᱱ ᱜᱮᱭᱟ᱾ ᱟᱫᱚ ᱱᱤᱛᱚᱜ ᱫᱚ ᱱᱚᱣᱟ ᱫᱚ ᱵᱤᱱᱛᱤ ᱠᱷᱚᱱᱟᱜ ᱚᱞ ᱵᱤᱞ ᱨᱮ ᱡᱚᱠᱷᱚᱱ ᱚᱞᱚᱜ ᱯᱟᱲᱦᱟᱣ ᱵᱚᱱ ᱥᱮᱬᱟ ᱠᱮᱫᱟ, ᱞᱟᱦᱟᱭᱮᱱᱟ ᱵᱚᱱ, ᱛᱟᱦᱞᱮ ᱚᱱᱟ ᱠᱚᱫᱚ ᱟᱵᱚ ᱚᱞ ᱵᱮᱞ ᱛᱟᱞᱟᱛᱮ ᱛᱷᱩᱛᱤ ᱠᱷᱚᱱᱟᱜ ᱯᱩᱛᱷᱤ ᱨᱮ ᱦᱮᱡ ᱟᱠᱟᱱᱟ᱾ ᱟᱫᱚ ᱱᱚᱜᱼᱚᱭ ᱡᱮ ᱡᱟᱦᱟᱸ ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱠᱟᱱ ᱫᱚ, ᱱᱚᱣᱟ ᱨᱮᱱᱟᱜ ᱧᱩᱛᱩᱢ ᱦᱩᱭᱩᱜ ᱠᱟᱱᱟ ᱥᱟᱹᱨᱤ ᱫᱷᱚᱨᱚᱢ᱾ ᱱᱚᱣᱟ ᱫᱚ ᱚᱠᱚᱭ ᱧᱩᱛᱩᱢᱟᱫ ᱵᱚᱱᱟ? ᱱᱚᱣᱟ ᱫᱚ ᱟᱵᱚ ᱡᱚᱢᱥᱤᱢ ᱵᱤᱱᱛᱤ ᱨᱮ ᱵᱚᱞᱚ ᱞᱮᱱᱠᱷᱟᱱ ᱱᱚᱣᱟ ᱠᱟᱛᱷᱟ ᱵᱚᱱ ᱧᱟᱢᱟ᱾ ᱟᱫᱚ ᱚᱱᱟ ᱞᱮᱠᱟᱛᱮ ᱤᱧ ᱫᱚ ᱟᱵᱚ ᱥᱟᱱᱛᱟᱲ ᱡᱟᱹᱛᱤᱭᱟᱜ ᱥᱩᱫᱷᱩ ᱤᱧᱟᱹᱜ ᱫᱚ ᱪᱮᱫᱟᱜ, ᱛᱟᱢᱟᱢ ᱥᱟᱱᱛᱟᱲ ᱡᱟᱹᱛᱤ ᱢᱟᱹᱡᱷᱤ ᱡᱟᱦᱟᱸ ᱵᱮᱵᱚᱥᱛᱷᱟ ᱢᱮᱱᱟᱜ ᱫᱚ, ᱱᱚᱣᱟ ᱫᱚ ᱥᱟᱹᱨᱤ ᱫᱷᱚᱨᱚᱢ ᱪᱮᱛᱟᱱ ᱛᱮ ᱴᱮᱸᱰᱟᱨ ᱢᱮᱱᱟᱜ᱾ ᱟᱵᱚ ᱡᱟᱦᱟᱸ ᱟᱵᱚ ᱡᱟᱦᱮᱨ ᱢᱮᱱᱟᱜ ᱫᱚ, ᱟᱵᱚᱣᱟᱜ ᱢᱟᱜᱽ ᱥᱤᱢ ᱜᱚᱴ ᱥᱤᱢ ᱢᱮᱱᱟᱜ ᱫᱚ, ᱥᱟᱱᱟᱢ ᱢᱮᱱᱟᱜ ᱫᱚ, ᱥᱮ ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱢᱮᱱᱟᱜ ᱫᱚ, ᱱᱚᱣᱟ ᱫᱚ ᱟᱵᱚᱣᱟᱜ ᱥᱟᱹᱨᱤ ᱫᱷᱚᱨᱚᱢ ᱵᱮᱲᱦᱟᱭ ᱛᱮᱜᱮ ᱢᱮᱱᱟᱜᱼᱟ᱾ ᱥᱟᱹᱨᱤ ᱫᱷᱚᱨᱚᱢ ᱨᱮᱜᱮ ᱟᱵᱚᱣᱟᱜ ᱢᱟᱹᱡᱷᱤ ᱥᱤᱥᱴᱮᱢ ᱢᱮᱱᱟᱜᱼᱟ᱾ ᱟᱫᱚ ᱮᱴᱟᱜ ᱫᱷᱚᱨᱚᱢ ᱨᱮᱫᱚ ᱟᱵᱚᱣᱟᱜ ᱢᱟᱹᱡᱷᱤ ᱥᱤᱥᱴᱮᱢ ᱵᱟᱹᱱᱩᱜᱼᱟ, ᱡᱟᱦᱮᱨ ᱵᱚᱸᱜᱟ ᱦᱚᱸ ᱵᱟᱹᱱᱩᱜᱼᱟ᱾ ᱚᱱᱟ ᱞᱮᱠᱟᱛᱮ ᱤᱧ ᱫᱚ ᱟᱵᱚ ᱥᱟᱱᱛᱟᱲ ᱡᱟᱹᱛᱤᱭᱟᱜ ᱡᱟᱦᱟᱸ ᱵᱮᱵᱚᱥᱛᱷᱟ ᱪᱮᱛᱟᱱ ᱛᱮ ᱥᱟᱵ ᱢᱮᱱᱟᱜ ᱵᱚᱱ ᱫᱚ, ᱚᱱᱟ ᱠᱚᱧ ᱞᱟᱲᱪᱟᱲ ᱵᱟᱲᱟᱭᱟ᱾ ᱚᱱᱟ ᱠᱚ ᱢᱤᱫ ᱨᱚᱠᱚᱢ ᱫᱚ ᱥᱮᱨᱮᱧ ᱛᱟᱞᱟ ᱠᱷᱚᱱᱟᱜ ᱟᱹᱜᱩ ᱠᱟᱛᱮ ᱥᱚᱢᱟᱡᱽ ᱛᱟᱞᱟᱨᱮ ᱵᱮᱠᱠᱷᱟ ᱨᱮᱱᱟᱜ ᱤᱧ ᱪᱮᱥᱴᱟᱭᱮᱫᱟ᱾ ᱚᱱᱟ ᱞᱮᱠᱟᱛᱮ ᱤᱧ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱜᱤᱧ ᱜᱟᱞᱢᱟᱨᱟᱣᱟ᱾ ᱟᱪᱪᱷᱟ, ᱜᱩᱨᱩ ᱵᱟᱵᱟ, ᱱᱚᱰᱮ ᱦᱟᱸᱜ ᱥᱮ ᱫᱷᱚᱨᱚᱢ ᱨᱮᱱᱟᱜ ᱠᱟᱛᱷᱟᱢ ᱞᱟᱹᱭ ᱠᱮᱫᱟ᱾ ᱟᱪᱪᱷᱟ, ᱱᱤᱭᱟᱹ ᱯᱟᱹᱦᱤᱞ ᱦᱟᱸᱜ ᱚᱠᱟ ᱠᱷᱚᱱ ᱵᱟᱰᱟᱭ ᱧᱟᱢ ᱞᱮᱫᱟ ᱡᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ? ᱟᱪᱪᱷᱟ, ᱟᱥᱚᱞᱮ ᱟᱵᱚ ᱥᱟᱱᱛᱟᱲ ᱡᱟᱹᱛᱤᱭᱟᱜ ᱫᱷᱚᱨᱚᱢ ᱫᱚ ᱡᱮ ᱥᱟᱹᱨᱤ ᱫᱷᱚᱨᱚᱢ, ᱱᱚᱜᱼᱚ ᱱᱚᱣᱟ ᱠᱟᱛᱷᱟ ᱫᱚ ᱟᱵᱚ ᱡᱚᱢᱥᱤᱢ ᱵᱤᱱᱛᱤ ᱠᱷᱚᱱᱟᱜ ᱟᱹᱛᱩ ᱦᱮᱡ ᱟᱠᱟᱱᱟ᱾ ᱱᱚᱣᱟ ᱫᱚ ᱱᱚᱣᱟ ᱟᱵᱚ ᱵᱟᱝᱞᱟ ᱨᱮᱱᱟᱜ ᱫᱚᱠᱠᱷᱤᱱ ᱵᱚᱝᱜᱚ ᱱᱚᱣᱟ ᱢᱩᱞᱩᱠ ᱨᱮ ᱢᱤᱫᱴᱟᱝ ᱢᱚᱦᱟᱯᱩᱨᱩᱥ ᱮ ᱩᱯᱮᱞ ᱞᱮᱱᱟ, ᱩᱱᱤ ᱫᱚ ᱥᱟᱹᱫᱷᱩ ᱨᱟᱢᱪᱟᱸᱫᱽ ᱢᱩᱨᱢᱩ᱾ ᱱᱩᱭ ᱥᱟᱹᱨᱤ ᱫᱷᱚᱨᱚᱢ ᱨᱮᱱᱟᱜ ᱛᱤᱱᱟᱹᱜ ᱠᱟᱛᱷᱟ ᱢᱮᱱᱟᱜ ᱫᱚ ᱡᱚᱛᱚ ᱥᱮᱨᱮᱧ ᱠᱚ ᱠᱩᱰᱟᱹ ᱡᱟᱣᱨᱟ ᱠᱟᱛᱮ ᱥᱚᱢᱟᱡᱽ ᱛᱟᱞᱟᱨᱮ ᱥᱟᱹᱨᱤ ᱫᱷᱚᱨᱚᱢ ᱥᱮᱨᱮᱧ ᱯᱩᱛᱷᱤ ᱟᱹᱜᱩ ᱠᱮᱫᱟ᱾ ᱟᱫᱚ ᱱᱚᱜᱼᱚᱭ ᱡᱮ ᱟᱵᱚ ᱡᱟᱦᱟᱸ ᱥᱮᱨᱮᱧ ᱛᱟᱞᱟᱛᱮ ᱱᱚᱣᱟ ᱡᱟᱹᱛᱤ ᱵᱮᱵᱚᱥᱛᱷᱟ ᱢᱮᱱᱟᱜ ᱛᱟᱵᱚᱱ ᱫᱚ, ᱱᱚᱣᱟ ᱨᱮᱜᱮ ᱫᱷᱚᱨᱚᱢ ᱨᱮᱱᱟᱜ ᱠᱟᱛᱷᱟ, ᱡᱚᱢᱥᱤᱢ ᱵᱤᱱᱛᱤ ᱨᱮᱜᱮ ᱱᱚᱣᱟ ᱫᱷᱚᱨᱚᱢ ᱨᱮᱱᱟᱜ ᱠᱟᱛᱷᱟ ᱢᱮᱱᱟᱜᱼᱟ᱾ ᱪᱮᱫ ᱢᱮᱱᱟᱜᱼᱟ? ᱞᱤᱴᱟᱹᱭ ᱢᱮᱱ ᱠᱮᱫᱟ, ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱥᱤᱥᱤᱨᱡᱟᱹᱣᱤᱡ ᱴᱷᱟᱹᱠᱩᱨᱟᱜ ᱢᱤᱫᱴᱟᱝ ᱦᱤᱸᱥ ᱠᱟᱱᱟ᱾ ᱱᱚᱣᱟᱛᱮ ᱱᱩᱭ ᱴᱷᱟᱹᱠᱩᱨ ᱜᱮ ᱡᱮ ᱥᱟᱹᱨᱤᱭᱟᱭ, ᱟᱯᱮ ᱛᱟᱞᱟᱨᱮ ᱡᱮ ᱡᱤᱣᱤ ᱢᱮᱱᱟᱭ, ᱱᱩᱭ ᱜᱮ ᱥᱟᱹᱨᱤᱭᱟᱭ᱾ ᱱᱩᱭ ᱥᱟᱹᱨᱤ ᱡᱩᱫᱤ ᱩᱰᱩᱠ ᱪᱟᱞᱟᱣ ᱮᱱᱟᱭ, ᱛᱟᱦᱚᱞᱮ ᱠᱷᱟᱱ ᱫᱚ ᱦᱚᱲᱢᱚ ᱫᱚ ᱮᱲᱮ ᱡᱚᱵᱽᱨᱟᱭᱮᱱᱟ᱾ ᱱᱚᱣᱟ ᱨᱮᱱᱟᱜ ᱟᱫᱚ ᱪᱮᱫ ᱦᱚᱸ ᱵᱟᱹᱱᱩᱜᱼᱟ, ᱚᱱᱟ ᱫᱚ ᱮᱲᱮ ᱜᱮᱭᱟ᱾ ᱛᱟᱦᱚᱞᱮ ᱚᱱᱟᱛᱮ ᱱᱚᱜᱼᱚ ᱱᱚᱣᱟ ᱟᱯᱮ ᱴᱷᱟᱹᱠᱩᱨ ᱥᱮ ᱥᱤᱥᱤᱨᱡᱟᱹᱣᱤᱡ ᱱᱩᱭ ᱯᱟᱞᱟᱣ ᱨᱮᱱᱟᱜ ᱥᱮ ᱡᱤᱣᱤ ᱟᱨᱟᱫᱷᱚᱱ ᱨᱮᱱᱟᱜ ᱡᱟᱦᱟᱸ ᱟᱯᱮᱭᱟᱜ ᱫᱷᱚᱨᱚᱢ ᱠᱟᱱ ᱫᱚ, ᱱᱚᱣᱟ ᱫᱷᱚᱨᱚᱢ ᱨᱮᱱᱟᱜ ᱧᱩᱛᱩᱢ ᱫᱚ ᱥᱟᱹᱨᱤ ᱫᱷᱚᱨᱚᱢ᱾ ᱪᱮᱫᱟᱜ? ᱡᱤᱣᱤ ᱜᱮ ᱥᱟᱹᱨᱤᱭᱟ᱾ ᱟᱫᱚ ᱚᱱᱟ ᱞᱮᱠᱟᱛᱮ ᱱᱚᱣᱟ ᱫᱚ ᱟᱵᱚ ᱫᱚ ᱡᱮ ᱱᱟᱣᱟ ᱠᱟᱛᱮ ᱤᱧ ᱟᱹᱜᱩ ᱠᱤᱫᱟᱹᱧ ᱥᱮ ᱚᱠᱚᱭ ᱟᱹᱜᱩ ᱠᱮᱫᱟ, ᱚᱱᱠᱟ ᱦᱚᱸ ᱵᱟᱝ ᱠᱟᱱᱟ᱾ ᱥᱟᱹᱫᱷᱩ ᱨᱟᱢᱪᱟᱸᱫᱽ ᱢᱩᱨᱢᱩ ᱱᱟᱣᱟ ᱠᱟᱛᱮ ᱟᱹᱜᱩ ᱠᱮᱫᱟ, ᱵᱟᱭ ᱟᱹᱜᱩ ᱞᱮᱫᱟ᱾ ᱩᱱᱤ ᱦᱚᱸ ᱥᱟᱹᱨᱤ ᱫᱷᱚᱨᱚᱢ ᱨᱮᱱᱟᱜ ᱥᱮᱨᱮᱧ ᱛᱤᱱᱟᱹᱜ ᱠᱟᱛᱷᱟ ᱢᱮᱱᱟᱜ, ᱡᱚᱛᱚ ᱚᱱᱟ ᱟᱹᱜᱩ ᱠᱟᱛᱮ ᱥᱟᱹᱨᱤ ᱞᱚ ᱨᱮ ᱨᱤᱞᱚ ᱡᱟ ᱜᱚᱸᱥᱟᱭ, ᱥᱟᱹᱨᱤ ᱞᱚ ᱨᱮ ᱨᱤᱞᱚ᱾ ᱱᱚᱜᱼᱚᱭ ᱡᱮ ᱢᱤᱫᱴᱟᱝ ᱟᱵᱚ ᱥᱮᱨᱮᱧ ᱨᱮᱱᱟᱜ ᱢᱤᱫᱴᱟᱝ ᱢᱩᱞ ᱠᱟᱛᱷᱟ ᱢᱮᱱᱟᱜ ᱛᱟᱵᱚᱱ ᱫᱚ, ᱛᱟᱦᱞᱮ ᱩᱱᱤ ᱚᱱᱟ ᱫᱷᱟᱹᱨᱛᱤ ᱨᱮ ᱛᱤᱱᱟᱹᱜ ᱦᱟᱱᱛᱮ ᱱᱟᱛᱮ ᱟᱠᱟᱱ ᱫᱚ, ᱡᱚᱛᱚ ᱵᱮᱵᱚᱥᱛᱷᱟ ᱟᱵᱚ ᱫᱤᱠᱩ ᱛᱟᱞᱟᱨᱮ ᱥᱮ ᱮᱴᱟᱜ ᱮᱴᱟᱜ ᱥᱚᱵᱷᱚᱛᱟ ᱥᱚᱢᱟᱡᱽ ᱛᱟᱞᱟᱨᱮ ᱟᱵᱚ ᱵᱚᱱ ᱢᱟᱹᱱᱢᱤ ᱜᱟᱫᱮᱞ ᱨᱮᱵᱚᱱ ᱟᱫ ᱟᱠᱟᱱ ᱨᱮᱦᱚᱸ, ᱢᱮᱱᱠᱷᱟᱱ ᱟᱵᱚᱣᱟᱜ ᱥᱟᱥᱛᱨᱚ ᱨᱮᱱᱟᱜ ᱥᱮᱨᱮᱧ ᱵᱟᱝ ᱟᱫ ᱟᱠᱟᱱᱟ᱾ ᱟᱵᱚᱣᱟᱜ ᱵᱟᱦᱟ ᱥᱮᱨᱮᱧ, ᱵᱟᱦᱟ ᱰᱟᱦᱟᱨ ᱥᱮᱨᱮᱧ, ᱵᱚᱸᱜᱟ ᱦᱟᱢᱴᱤ ᱥᱮᱨᱮᱧ, ᱟᱵᱚᱣᱟᱜ ᱫᱟᱸᱥᱟᱭ ᱥᱮᱨᱮᱧ, ᱟᱵᱚᱣᱟᱜ ᱪᱩᱢᱟᱹᱲᱟ ᱥᱮᱨᱮᱧ, ᱟᱵᱚ ᱵᱟᱹᱦᱩ ᱚᱡᱚᱜ ᱡᱟᱯᱟᱜ ᱨᱮᱱᱟᱜ ᱥᱮᱨᱮᱧ, ᱥᱩᱱᱩᱢ ᱥᱟᱥᱟᱝ ᱵᱚᱸᱜᱟ ᱨᱮᱱᱟᱜ ᱥᱮᱨᱮᱧ, ᱱᱚᱜᱼᱚ ᱱᱟ ᱥᱮᱨᱮᱧ ᱠᱚ ᱟᱵᱚ ᱛᱟᱞᱟ ᱠᱷᱚᱱᱟᱜ ᱵᱟᱝ ᱟᱫ ᱟᱠᱟᱱᱟ᱾ ᱛᱚ ᱱᱚᱜᱼᱚ ᱱᱟ ᱥᱮᱨᱮᱧ ᱠᱷᱚᱱᱟᱜ ᱜᱮ ᱚᱱᱟ ᱟᱵᱚ ᱡᱚᱢᱥᱤᱢ ᱵᱤᱱᱛᱤ ᱢᱟᱱᱮ ᱥᱮᱨᱮᱧ ᱟᱨ ᱥᱮᱨᱮᱧ ᱛᱮᱜᱮ ᱜᱟᱜ ᱢᱮᱱᱟᱜᱼᱟ᱾ ᱛᱚ ᱚᱱᱟ ᱞᱮᱠᱟᱛᱮ ᱱᱚᱣᱟ ᱫᱚ ᱤᱧ ᱡᱮᱧ ᱞᱟᱹᱭ ᱠᱮᱫᱟ ᱥᱮ ᱱᱚᱣᱟ ᱞᱟᱦᱟ ᱨᱮᱱ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱠᱮᱫᱟ ᱥᱮ ᱛᱩᱲᱠᱩ ᱞᱩᱢᱟᱹᱝ ᱢᱚᱝᱜᱚᱞ ᱥᱚᱨᱮᱱᱮ ᱞᱟᱹᱭ ᱠᱮᱫᱟ, ᱚᱱᱠᱟ ᱫᱚ ᱵᱟᱝ᱾ ᱱᱚᱣᱟ ᱫᱚ ᱥᱮ ᱢᱟᱹᱡᱷᱤ ᱨᱟᱢᱫᱟᱥ ᱴᱩᱰᱩᱭ ᱞᱟᱹᱭ ᱠᱮᱫᱟ, ᱚᱱᱠᱟ ᱫᱚ ᱵᱟᱝ᱾ ᱱᱚᱣᱟ ᱠᱚ ᱥᱮᱨᱮᱧ ᱟᱨ ᱥᱮᱨᱮᱧ ᱛᱟᱞᱟ ᱦᱮᱡ ᱠᱟᱱ ᱛᱮᱜᱮ ᱱᱚᱣᱟ ᱤᱧᱟᱹᱜ ᱡᱟᱦᱟᱸ ᱟᱵᱚᱣᱟᱜ ᱢᱩᱞ ᱠᱟᱛᱷᱟ ᱦᱩᱭᱩᱜ ᱠᱟᱱᱟ, ᱥᱟᱹᱨᱤ ᱫᱷᱚᱨᱚᱢ ᱵᱮᱲᱦᱟᱭ ᱛᱮᱜᱮ ᱥᱟᱱᱛᱟᱲ ᱡᱟᱹᱛᱤ ᱫᱚ ᱢᱮᱱᱟᱜ ᱵᱚᱱᱟ᱾ ᱟᱨ ᱥᱟᱹᱨᱤ ᱫᱷᱚᱨᱚᱢ ᱜᱨᱚᱱᱛᱷᱚ ᱫᱚ ᱡᱚᱢᱥᱤᱢ ᱵᱤᱱᱛᱤ, ᱱᱚᱣᱟ ᱡᱚᱢᱥᱤᱢ ᱛᱮ ᱵᱮᱲᱦᱟᱭ ᱛᱮᱜᱮ ᱟᱵᱚ ᱡᱟᱹᱛᱤ ᱢᱮᱱᱟᱜ ᱵᱚᱱᱟ᱾ ᱫᱷᱟᱹᱨᱛᱤ ᱨᱮᱱᱟᱜ ᱛᱤᱱᱟᱹᱜ ᱫᱷᱚᱨᱚᱢ ᱢᱮᱱᱟᱜ ᱫᱚ, ᱚᱠᱚᱭ ᱦᱚᱸ ᱟᱠᱚᱣᱟᱜ ᱫᱷᱚᱨᱚᱢ ᱠᱟᱛᱷᱟ, ᱥᱟᱥᱛᱨᱚ, ᱫᱷᱚᱨᱢᱚ ᱜᱨᱚᱱᱛᱷᱚ ᱵᱮᱜᱚᱨ ᱚᱠᱚᱭ ᱵᱟᱹᱱᱩᱜ ᱠᱚᱣᱟ᱾ ᱟᱵᱚ ᱛᱩᱲᱩᱠ ᱠᱚ ᱢᱤᱫᱴᱟᱝ ᱠᱳᱨᱟᱱ ᱵᱮᱜᱚᱨ ᱵᱟᱹᱱᱩᱜ ᱠᱚᱣᱟ, ᱥᱮ ᱦᱤᱱᱫᱩ ᱠᱚᱦᱚᱸ ᱟᱠᱚᱣᱟᱜ ᱜᱤᱛᱟ ᱯᱩᱨᱟᱱ ᱵᱮᱜᱚᱨ ᱵᱟᱹᱱᱩᱜ ᱠᱚᱣᱟ, ᱥᱮ ᱤᱥᱟᱹᱭ ᱠᱚᱣᱟᱜ ᱵᱟᱭᱵᱮᱞ ᱵᱮᱜᱚᱨ ᱵᱟᱹᱱᱩᱜ ᱠᱚᱣᱟ᱾ ᱟᱵᱚ ᱦᱚᱲ ᱦᱚᱯᱚᱱ ᱦᱚᱸ ᱡᱚᱢᱥᱤᱢ ᱵᱤᱱᱛᱤ ᱵᱮᱜᱚᱨ ᱵᱟᱹᱱᱩᱜ᱾ ᱛᱚ ᱚᱱᱟᱛᱮ ᱱᱚᱣᱟ ᱫᱷᱚᱨᱚᱢ ᱨᱮᱱᱟᱜ ᱧᱩᱛᱩᱢ ᱫᱚ ᱡᱚᱢᱥᱤᱢ ᱵᱤᱱᱛᱤ ᱨᱮ ᱜᱟᱜ ᱢᱮᱱᱟᱜᱼᱟ, ᱥᱟᱹᱨᱤ ᱫᱷᱚᱨᱚᱢ᱾ ᱱᱚᱜᱼᱚ ᱱᱟ ᱵᱮᱯᱟᱨ ᱛᱮ ᱱᱚᱣᱟ ᱠᱟᱛᱷᱟ ᱫᱚ ᱵᱤᱱᱛᱤ ᱠᱷᱚᱱᱟᱜ ᱜᱮ ᱟᱹᱛᱩ ᱦᱮᱡ ᱟᱠᱟᱱ ᱛᱮ ᱤᱧ ᱦᱚᱸ ᱱᱚᱣᱟ ᱨᱮᱱᱟᱜ ᱠᱟᱛᱷᱟ ᱥᱮᱨᱮᱧ ᱠᱚ ᱵᱮᱠᱠᱷᱟ ᱠᱟᱛᱮ ᱱᱚᱣᱟ ᱠᱟᱛᱷᱟᱧ ᱞᱟᱹᱭ ᱮᱫᱟ᱾ ᱟᱪᱪᱷᱟ ᱜᱚᱢᱠᱮ, ᱱᱚᱰᱮ ᱦᱟᱸᱜ ᱢᱤᱫᱴᱮᱱ ᱠᱩᱠᱞᱤ, ᱟᱭᱢᱟ ᱦᱚᱲᱟᱜ ᱜᱮ ᱥᱳᱥᱟᱞ ᱢᱤᱰᱤᱭᱟ ᱨᱮ ᱤᱧ ᱦᱟᱸᱜ ᱵᱤᱥᱮᱥ ᱵᱷᱟᱜᱽ ᱱᱤᱭᱟᱹ ᱡᱚᱠᱷᱚᱱ ᱜᱮ ᱦᱟᱸᱜ ᱱᱤᱭᱟᱹ ᱠᱚ ᱯᱨᱳᱜᱨᱟᱢ ᱤᱧ ᱪᱟᱞᱟᱣᱟ, ᱛᱚᱠᱷᱚᱱ ᱜᱮ ᱦᱟᱸᱜ ᱤᱧ ᱴᱷᱮᱱ ᱢᱤᱫᱴᱮᱱ ᱟᱭᱢᱟ ᱦᱚᱲ ᱠᱚ ᱠᱚᱢᱮᱱᱴᱟ ᱟᱨᱠᱤ, ᱚᱱᱟ ᱠᱚᱢᱮᱱᱴ ᱠᱷᱚᱱ ᱜᱮ ᱢᱤᱫᱴᱮᱱ ᱠᱚᱢᱮᱱᱴ ᱤᱧ ᱨᱟᱠᱟᱵ ᱫᱟ ᱟᱨᱤᱧ ᱠᱩᱞᱤᱭᱮᱫ ᱢᱮᱭᱟ, ᱚᱱᱟ ᱨᱮᱱᱟᱜ ᱛᱮᱞᱟ ᱮᱢ ᱨᱮᱱᱟᱜ ᱮᱢ ᱪᱮᱥᱴᱟᱭᱟ ᱡᱩᱫᱤ ᱮᱢ ᱫᱟᱲᱮᱭᱟᱜ ᱠᱷᱟᱡ᱾ ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ ᱥᱟᱹᱨᱤ ᱫᱷᱚᱨᱚᱢ ᱵᱚᱱ ᱢᱮᱱᱫᱟ, ᱥᱟᱹᱨᱤ ᱫᱷᱚᱨᱚᱢ ᱫᱚ, ᱥᱟᱹᱨᱤ ᱠᱟᱛᱷᱟ ᱫᱚ ᱦᱟᱸᱜ ᱢᱤᱫᱴᱮᱱ ᱮᱰᱡᱮᱠᱴᱤᱵᱷ ᱠᱟᱱᱟ, ᱡᱟᱦᱟᱸ ᱵᱚᱱ ᱢᱮᱱ, ᱱᱟᱣᱩᱱ ᱫᱚ ᱦᱟᱸᱜ ᱵᱟᱝ ᱠᱟᱱᱟ᱾ ᱩᱱᱠᱩᱣᱟᱜ ᱢᱮᱱ ᱞᱮᱠᱟᱛᱮ, ᱡᱟᱦᱟᱸᱭ ᱠᱚ ᱦᱟᱸᱜ ᱠᱚ ᱱᱤᱭᱟᱹ ᱠᱚ ᱠᱨᱤᱴᱤᱥᱟᱭᱤᱡᱟ ᱥᱮ ᱠᱨᱤᱴᱤᱥᱤᱡᱚᱢᱟ, ᱩᱱᱠᱩᱣᱟᱜ ᱢᱮᱱ ᱞᱮᱠᱟᱛᱮ ᱥᱟᱹᱨᱤ ᱠᱟᱛᱷᱟ ᱫᱚ ᱦᱟᱸᱜ ᱢᱤᱫᱴᱮᱱ ᱮᱰᱡᱮᱠᱴᱤᱵᱷ ᱠᱟᱱᱟ, ᱚᱱᱟ ᱫᱚ ᱵᱚᱞᱮ ᱱᱟᱣᱩᱱ ᱵᱟᱝ ᱠᱟᱱᱟ᱾ ᱟᱫᱚ ᱱᱚᱰᱮ ᱪᱮᱫ ᱮᱢ ᱢᱮᱱᱟ ᱱᱤᱭᱟᱹ ᱠᱟᱛᱷᱟ? ᱢᱟᱱᱮ ᱵᱤᱥᱮᱥᱚᱱ ᱠᱟᱱᱟ ᱠᱟᱛᱷᱟ᱾ ᱦᱮᱸ᱾ ᱚᱱᱟ ᱵᱤᱥᱮᱥᱚᱱ ᱪᱤᱠᱟᱹᱛᱮ ᱧᱩᱛᱩᱢ ᱫᱚ ᱦᱩᱭ ᱫᱟᱲᱮᱭᱟᱜᱼᱟ? ᱱᱤᱭᱟᱹ ᱨᱮᱱᱟᱜ ᱩᱛᱛᱚᱨ ᱞᱮᱠᱟᱛᱮ ᱪᱮᱫ ᱮᱢ ᱢᱮᱱᱟ? ᱦᱮᱸ, ᱞᱟᱹᱭ ᱫᱟᱹᱧ᱾ ᱢᱤᱫᱴᱟᱝ ᱠᱟᱛᱷᱟ ᱨᱟᱹᱯᱩᱫ ᱞᱮᱠᱟᱛᱮ ᱱᱩᱭᱟᱜ ᱟᱹᱰᱤ ᱠᱤᱪᱷᱩ ᱜᱮ ᱱᱚᱣᱟ ᱥᱮ ᱯᱟᱨᱴᱥ ᱚᱯᱷ ᱥᱯᱤᱪ ᱨᱮᱱᱟᱜ ᱯᱚᱫ ᱨᱮᱱᱟᱜ ᱵᱤᱥᱞᱮᱥᱚᱱ ᱦᱤᱡᱩᱜᱼᱟ᱾ ᱢᱮᱱᱠᱷᱟᱱ ᱥᱟᱹᱨᱤ ᱫᱷᱚᱨᱚᱢ ᱱᱚᱜᱼᱚ ᱠᱟᱛᱷᱟ ᱫᱚ, ᱱᱚᱣᱟ ᱫᱚ ᱢᱤᱫᱴᱟᱝ ᱠᱟᱛᱷᱟ ᱠᱟᱱᱟ᱾ ᱱᱚᱣᱟ ᱫᱚ ᱜᱩᱱᱵᱟᱪᱚᱠ ᱵᱤᱥᱮᱥᱥᱚ ᱫᱚ ᱵᱟᱝ ᱠᱟᱱᱟ, ᱱᱚᱣᱟ ᱫᱚ ᱱᱟᱢᱵᱟᱪᱚᱠ ᱵᱤᱥᱮᱥᱥᱚ ᱠᱟᱱᱟ᱾ ᱡᱮᱢᱚᱱ ᱟᱵᱚᱣᱟᱜ ᱧᱩᱛᱩᱢ, ᱟᱵᱚᱨᱮᱱ ᱡᱟᱦᱟᱸ ᱢᱩᱞ ᱵᱚᱸᱜᱟ ᱠᱟᱱ ᱛᱟᱵᱚᱱᱟ, ᱩᱱᱤ ᱧᱩᱛᱩᱢ ᱦᱩᱭᱩᱜ ᱠᱟᱱᱟ ᱢᱟᱨᱟᱝ ᱵᱩᱨᱩ᱾ ᱱᱚᱣᱟ ᱡᱩᱫᱤ ᱵᱚᱱ ᱨᱟᱹᱯᱩᱫᱟ, ᱛᱟᱦᱞᱮ ᱢᱟᱨᱟᱝ ᱢᱤᱫᱴᱟᱝ ᱵᱩᱨᱩ ᱢᱤᱫᱴᱟᱝ᱾ ᱛᱟᱦᱞᱮ ᱟᱵᱚ ᱱᱚᱣᱟ ᱡᱮ ᱥᱟᱹᱨᱤ ᱫᱷᱚᱨᱚᱢ ᱡᱟᱦᱟᱸ ᱠᱟᱛᱷᱟ ᱫᱚ, ᱱᱚᱣᱟ ᱠᱟᱛᱷᱟ ᱫᱚ ᱢᱤᱫᱴᱟᱝ, ᱱᱚᱣᱟ ᱫᱚ ᱢᱤᱫᱴᱟᱝ ᱪᱮᱫ ᱤᱧ ᱞᱟᱹᱭᱟ, ᱧᱩᱛᱩᱢ ᱠᱟᱱᱟ᱾ ᱡᱮᱢᱚᱱ ᱢᱤᱫᱴᱟᱝ ᱡᱟᱦᱟᱸᱭ ᱦᱚᱲᱟᱜ ᱜᱮ ᱡᱟᱦᱟᱸ ᱧᱩᱛᱩᱢ ᱢᱮᱱᱟᱜᱼᱟ, ᱧᱩᱛᱩᱢ ᱨᱟᱹᱯᱩᱫ ᱠᱟᱛᱮ ᱟᱹᱰᱤ ᱨᱚᱠᱚᱢ ᱢᱟᱱᱮ ᱦᱩᱭ ᱫᱟᱲᱮᱭᱟᱜᱼᱟ᱾ ᱢᱮᱱᱠᱷᱟᱱ ᱫᱚ ᱩᱱᱤ ᱫᱚ ᱩᱱᱤ ᱦᱚᱲ ᱠᱟᱱᱟᱭ᱾ ᱩᱱᱤᱭᱟᱜ ᱫᱚ ᱚᱱᱟ ᱡᱮ ᱢᱤᱫᱴᱟᱝ ᱜᱤᱫᱽᱨᱟᱹ ᱦᱩᱭᱩᱜ ᱠᱟᱱᱟ ᱥᱚᱛᱭᱚ ᱠᱤᱝᱠᱚᱨ, ᱥᱮ ᱢᱤᱫᱴᱟᱝ ᱦᱚᱲᱟᱜ ᱧᱩᱛᱩᱢ ᱦᱩᱭᱩᱜ ᱠᱟᱱᱟ, ᱟᱵᱚ ᱢᱮᱱᱟᱭ ᱛᱟᱵᱚᱱᱟ ᱥᱟᱹᱨᱤ ᱫᱷᱚᱨᱚᱢ ᱦᱟᱸᱥᱫᱟ᱾ ᱛᱟᱦᱞᱮ ᱩᱱᱤ ᱦᱚᱲ ᱠᱤ ᱢᱤᱫᱴᱟᱝ ᱥᱟᱹᱨᱤ ᱠᱟᱱᱟᱭ, ᱢᱤᱫᱴᱟᱝ ᱫᱷᱚᱨᱚᱢ ᱠᱟᱱᱟᱭ ᱦᱟᱸᱥᱫᱟ, ᱱᱚᱝᱠᱟ ᱨᱟᱹᱯᱩᱫ ᱜᱟᱱᱚᱜᱼᱟ? ᱥᱚᱛᱭᱚ ᱢᱤᱫᱴᱟᱝ ᱧᱩᱛᱩᱢ ᱟᱨ ᱠᱤᱝᱠᱚᱨ ᱢᱤᱫᱴᱟᱝ ᱧᱩᱛᱩᱢ᱾ ᱡᱮ ᱫᱤᱠᱩ ᱟᱹᱲᱟᱹ ᱠᱟᱱ ᱨᱮᱦᱚᱸ, ᱥᱚᱛᱭᱚ ᱫᱚ ᱥᱟᱹᱨᱤ ᱟᱨ ᱠᱤᱝᱠᱚᱨ ᱫᱚ ᱢᱟᱱᱮ ᱩᱱᱤ ᱫᱚ ᱠᱚ ᱥᱤᱵ ᱠᱚ ᱞᱟᱹᱭᱟ᱾ ᱡᱟᱭᱦᱳᱠ, ᱛᱟᱦᱞᱮ ᱚᱱᱟ ᱨᱟᱹᱯᱩᱫ ᱨᱮᱱᱟᱜ ᱵᱮᱯᱟᱨ ᱫᱚ, ᱱᱚᱣᱟ ᱥᱟᱹᱨᱤ ᱫᱷᱚᱨᱚᱢ ᱠᱟᱛᱷᱟ ᱫᱚ ᱢᱤᱫᱴᱟᱝ ᱠᱟᱛᱷᱟ ᱠᱟᱱᱟ᱾ ᱠᱟᱡᱮ ᱱᱚᱣᱟ ᱫᱚ ᱟᱫᱚ ᱚᱱᱠᱟ ᱟᱫᱚ ᱞᱟᱹᱭ ᱨᱮᱱᱟᱜ ᱞᱟᱹᱠᱛᱤ ᱵᱟᱹᱱᱩᱜᱼᱟ, ᱟᱥᱚᱜ ᱠᱟᱹᱱᱟᱹᱧ᱾ ᱟᱨ ᱡᱟᱦᱟᱸᱭ ᱱᱚᱣᱟ ᱢᱤᱫᱴᱟᱝ ᱡᱮᱠᱳᱱᱳ ᱧᱩᱛᱩᱢ ᱨᱮᱱᱟᱜ ᱜᱮ ᱢᱟᱱᱮ ᱛᱟᱦᱮᱱᱟ, ᱴᱷᱤᱠ ᱟᱪᱷᱮ? ᱟᱫᱚ ᱢᱚᱱᱮ ᱠᱟᱜ ᱢᱮ ᱤᱧᱟᱹᱜ ᱧᱩᱛᱩᱢ ᱥᱚᱢᱟᱭ, ᱥᱚᱢᱟᱭ ᱫᱚ ᱡᱟᱦᱟᱸᱭ ᱱᱚᱣᱟ ᱫᱷᱚᱨ, ᱢᱟᱱᱮ ᱞᱟᱫᱟ ᱞᱩᱫᱩ, ᱠᱟᱹᱴᱤᱡ ᱞᱟᱜᱟ ᱞᱩᱜᱩ ᱠᱚ ᱥᱚᱵ ᱵᱷᱟᱹᱜᱤ ᱥᱟᱥᱛᱷᱚ ᱦᱚᱲ, ᱩᱱᱠᱩ ᱥᱚᱢᱟᱭ ᱠᱚ ᱢᱮᱛᱟ ᱠᱚᱣᱟ᱾ ᱛᱚ ᱱᱚᱝᱠᱟ ᱞᱮᱠᱟ ᱛᱮᱜᱮ ᱢᱤᱫᱴᱟᱝ ᱟᱹᱰᱤ ᱦᱚᱲᱟᱜ ᱧᱟᱢ ᱵᱟᱪᱚᱠ ᱵᱤᱥᱮᱥᱥᱚ ᱨᱮ ᱩᱱᱤᱭᱟᱜ ᱫᱚ ᱚᱱᱟ ᱵᱤᱥᱞᱮᱥᱚᱱ ᱞᱮᱠᱷᱟᱱ ᱫᱚ ᱚᱱᱟ ᱧᱩᱛᱩᱢ ᱫᱚ ᱵᱟᱝ ᱦᱤᱡᱩᱜᱼᱟ᱾ ᱠᱟᱡᱮ ᱡᱟᱦᱟᱸᱭ ᱠᱚ ᱱᱚᱣᱟ ᱠᱟᱛᱷᱟ ᱦᱚᱭᱛᱳ ᱠᱚ ᱞᱟᱹᱭ ᱮᱫᱟ ᱡᱮ ᱥᱟᱹᱨᱤ ᱫᱚ ᱮᱰᱡᱮᱠᱴᱤᱵᱷ ᱠᱟᱱᱟ, ᱵᱤᱥᱮᱥᱚᱱ ᱠᱟᱱᱟ, ᱜᱩᱱᱵᱟᱪᱚᱠ ᱵᱤᱥᱮᱥᱚᱱ ᱠᱟᱱᱟ, ᱱᱚᱣᱟ ᱠᱟᱱᱟ, ᱚᱱᱟ ᱠᱟᱛᱷᱟ ᱫᱚ ᱵᱟᱝ᱾ ᱱᱚᱣᱟ ᱡᱚᱛᱚ ᱫᱷᱚᱨᱚᱢ ᱜᱮ ᱛᱚ ᱛᱟᱦᱞᱮ ᱥᱟᱹᱨᱤ ᱪᱮᱛᱟᱱ ᱨᱮ ᱢᱮᱱᱟᱜᱼᱟ᱾ ᱴᱷᱤᱠ ᱟᱪᱷᱮ, ᱚᱱᱟ ᱫᱚ ᱱᱚᱣᱟ ᱠᱟᱛᱷᱟ ᱫᱚ ᱵᱟᱝ ᱠᱟᱱᱟ᱾ ᱟᱫᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱫᱚ ᱥᱚᱡᱷᱮ ᱥᱚᱡᱷᱮ ᱜᱮ ᱞᱟᱹᱭ ᱢᱮᱱᱟᱜᱼᱟ ᱥᱟᱹᱨᱤ ᱫᱷᱚᱨᱚᱢ᱾ ᱟᱵᱚᱣᱟᱜ ᱵᱟᱦᱟ ᱥᱮᱨᱮᱧ ᱨᱮ ᱡᱟᱦᱟᱸ ᱠᱟᱛᱷᱟ ᱢᱮᱱᱟᱜ ᱫᱚ, ᱫᱷᱟᱹᱨᱛᱤ ᱨᱮ ᱚᱠᱚᱭ ᱡᱟᱹᱛᱤᱭᱟᱜ ᱥᱮᱨᱮᱧ ᱨᱮᱦᱚᱸ ᱱᱚᱝᱠᱟᱱᱟᱜ ᱱᱩᱱᱟᱹᱜ ᱥᱟᱯᱷᱟ ᱥᱟᱹᱯᱷᱤ ᱥᱚᱡᱷᱮ ᱠᱟᱛᱷᱟ ᱵᱟᱹᱱᱩᱜᱼᱟ᱾ ᱛᱟᱦᱞᱮ ᱱᱚᱣᱟ ᱫᱚ ᱵᱤᱥᱞᱮᱥᱚᱱ ᱨᱮᱱᱟᱜ ᱵᱮᱯᱟᱨ ᱢᱮᱱᱟᱜᱼᱟ, ᱜᱟᱞᱢᱟᱨᱟᱣ ᱢᱮᱱᱟᱜᱼᱟ᱾ ᱚᱱᱟᱛᱮ ᱥᱟᱹᱨᱤ ᱫᱷᱚᱨᱚᱢ ᱫᱚ ᱱᱚᱣᱟ ᱨᱮᱱᱟᱜ ᱵᱤᱯᱚᱨᱤᱛ ᱮᱲᱮ ᱥᱮ ᱥᱟᱹᱨᱤ ᱢᱤᱫᱴᱟᱝ ᱵᱤᱥᱮᱥᱥᱚ ᱥᱮ ᱱᱚᱣᱟ ᱢᱤᱫᱴᱟᱝ ᱮᱰᱡᱮᱠᱴᱤᱵᱷ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱫᱷᱚᱨᱚᱢ ᱨᱮᱱᱟᱜ ᱧᱩᱛᱩᱢ ᱠᱟᱱᱟ᱾ ᱟᱪᱪᱷᱟ, ᱵᱩᱡᱷᱟᱹᱣ ᱮᱱᱟ ᱟᱢᱟᱜ ᱠᱟᱛᱷᱟ ᱞᱮᱠᱟᱛᱮ, ᱡᱟᱦᱟᱸ ᱫᱚ ᱢᱟᱱᱮ ᱥᱟᱹᱨᱤ ᱫᱷᱚᱨᱚᱢ ᱢᱤᱫᱴᱮᱱ ᱣᱟᱨᱰ ᱠᱟᱱᱟ ᱟᱨᱠᱤ᱾ ᱱᱤᱭᱟᱹ ᱫᱚ ᱟᱞᱟᱫᱟ ᱟᱞᱟᱫᱟ ᱣᱟᱨᱰ ᱫᱚ, ᱥᱟᱹᱨᱤ ᱫᱷᱚᱨᱚᱢ ᱚᱱᱠᱟ ᱟᱞᱟᱫᱟ ᱟᱞᱟᱫᱟ ᱣᱟᱨᱰ ᱫᱚ ᱵᱟᱝ ᱠᱟᱱᱟ, ᱢᱤᱫᱴᱮᱱ ᱜᱮ ᱣᱟᱨᱰ ᱠᱟᱱᱟ, ᱥᱟᱹᱨᱤ ᱫᱷᱚᱨᱚᱢ ᱢᱤᱫ ᱫᱷᱟᱣ ᱨᱮ ᱢᱮᱱ ᱦᱩᱭᱩᱜᱼᱟ᱾ ᱴᱷᱤᱠ᱾ ᱟᱪᱪᱷᱟ ᱜᱚᱢᱠᱮ, ᱟᱭᱢᱟ ᱠᱟᱛᱷᱟ ᱠᱚᱜᱮ ᱦᱮᱱᱟᱜ ᱟᱠᱟᱫᱟ ᱥᱮ ᱟᱭᱢᱟ ᱠᱩᱠᱞᱤ ᱠᱚᱜᱮ ᱦᱮᱱᱟᱜ ᱟᱠᱟᱫᱟ᱾ ᱟᱫᱚ ᱢᱤᱫ ᱫᱤᱱ ᱨᱮᱫᱚ ᱦᱟᱸᱜ ᱩᱱ ᱢᱟᱨᱟᱝ ᱫᱷᱚᱨᱚᱢ ᱨᱮᱱᱟᱜ ᱠᱟᱛᱷᱟ ᱠᱚᱫᱚ ᱵᱟᱝ ᱞᱟᱝ ᱨᱚᱯᱚᱲ ᱪᱟᱵᱟ ᱫᱟᱲᱮᱭᱟᱜᱼᱟ᱾ ᱟᱫᱚ ᱦᱟᱸᱜ ᱛᱷᱚᱲᱟ ᱫᱚᱱ ᱛᱟᱵ ᱫᱚᱱ ᱛᱟᱵ ᱥᱮ ᱦᱟᱸᱰᱮ ᱱᱟᱰᱮ ᱢᱤᱫ ᱵᱟᱨ ᱠᱟᱛᱷᱟ ᱠᱚᱞᱟᱝ ᱜᱟᱞᱢᱟᱨᱟᱜᱼᱟ᱾ ᱪᱮᱫᱟᱜ ᱥᱮ ᱱᱤᱭᱟᱹ ᱥᱟᱹᱨᱤ ᱫᱷᱚᱨᱚᱢ ᱨᱮᱱᱟᱜ ᱯᱟᱥᱮᱡ ᱵᱟᱨ ᱯᱮ ᱫᱤᱱ ᱯᱟᱥᱮᱡ ᱛᱷᱩᱛᱤ ᱞᱮᱠᱷᱟᱡ ᱦᱚᱸ ᱯᱟᱥᱮᱡ ᱵᱟᱝ ᱪᱟᱵᱟᱜᱼᱟ᱾ ᱟᱫᱚ ᱚᱱᱟ ᱞᱮᱠᱟᱛᱮ ᱡᱟᱦᱟᱸᱭ ᱦᱟᱸᱜ ᱟᱵᱚ ᱥᱟᱹᱨᱤ ᱫᱷᱚᱨᱚᱢ ᱨᱮᱠᱚ ᱵᱮᱫᱷᱚᱨᱚᱢ ᱞᱮᱱ ᱛᱟᱵᱚᱱ ᱠᱷᱟᱡ ᱫᱚ, ᱱᱤᱭᱟᱹ ᱪᱤᱠᱟᱹ ᱛᱮᱵᱚᱱ ᱫᱷᱚᱨᱚᱢ ᱨᱮᱵᱚᱱ ᱟᱹᱜᱩ ᱨᱩᱣᱟᱹᱲ ᱠᱚᱣᱟ? ᱦᱚᱸᱜᱼᱚ ᱱᱤᱭᱟᱹ ᱥᱟᱹᱨᱤ ᱫᱷᱚᱨᱚᱢ ᱞᱮᱠᱟᱛᱮ᱾ ᱦᱮᱸ, ᱦᱮᱸ, ᱦᱮᱸ᱾ ᱥᱮ ᱡᱟᱦᱟᱸᱭ ᱫᱷᱚᱨᱚᱢ ᱠᱚ ᱟᱫ ᱞᱮᱠᱷᱟᱱ᱾ ᱟᱵᱚ ᱥᱟᱹᱨᱤ, ᱦᱮᱸ, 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 ᱞᱟᱹᱭ ᱫᱟᱹᱧ᱾ ᱟᱵᱚᱨᱮᱱ ᱱᱤᱝᱠᱟᱹᱱ ᱫᱚ ᱦᱚᱲ ᱚᱠᱚᱭ ᱵᱟᱹᱱᱩᱜ ᱠᱚᱣᱟ, ᱟᱵᱚ ᱦᱚᱲ ᱫᱚ ᱥᱟᱱᱛᱟᱲ ᱡᱟᱹᱛᱤ ᱫᱚ ᱥᱟᱹᱨᱤ ᱫᱷᱚᱨᱚᱢ ᱵᱮᱜᱚᱨ ᱨᱮ ᱡᱚᱱᱢᱚᱭ ᱦᱟᱛᱟᱣ ᱠᱟᱫᱟ᱾ ᱥᱟᱱᱟᱢ ᱡᱟᱹᱛᱤ ᱜᱮ ᱟᱵᱚ ᱥᱚᱢᱟᱡᱽ ᱛᱟᱞᱟ ᱨᱮᱜᱮ, ᱫᱷᱚᱨᱚᱢ ᱛᱟᱞᱟ ᱨᱮᱜᱮ ᱡᱚᱱᱢᱚ ᱦᱟᱛᱟᱣ ᱦᱩᱭᱩᱜ ᱠᱟᱱ ᱛᱟᱵᱚᱱᱟ᱾ ᱛᱟᱦᱞᱮ ᱮᱢᱚᱱ ᱠᱳᱱᱳ ᱦᱚᱲ ᱵᱟᱹᱱᱩᱭᱟ ᱡᱟᱦᱟᱸᱭ ᱪᱷᱟᱹᱴᱭᱟᱹᱨ ᱵᱟᱝ ᱦᱩᱭ ᱠᱟᱱᱟ᱾ ᱮᱢᱚᱱ ᱠᱳᱱᱳ ᱦᱚᱲ ᱵᱟᱹᱱᱩᱭᱟ ᱡᱮ ᱱᱚᱣᱟ ᱟᱭᱟᱜ ᱫᱷᱚᱨᱚᱢ ᱟᱹᱨᱤ ᱵᱮᱜᱚᱨ ᱜᱮ ᱥᱚᱢᱟᱡᱽ ᱨᱮ ᱚᱵᱚᱥᱛᱷᱟᱱ ᱮᱫᱟ᱾ ᱥᱚᱢᱟᱡᱽ ᱦᱩᱭᱩᱜ ᱠᱟᱱᱟ ᱫᱷᱚᱨᱚᱢ ᱠᱮᱱᱫᱨᱤᱠ ᱵᱮᱵᱚᱥᱛᱷᱟ ᱠᱟᱱᱟ, ᱫᱷᱚᱨᱚᱢ ᱠᱮᱱᱫᱨᱤᱠ ᱥᱚᱢᱟᱡᱽ ᱟᱨ ᱥᱚᱢᱟᱡᱽ ᱠᱮᱱᱫᱨᱤᱠ ᱡᱟᱹᱛᱤ᱾ ᱛᱟᱦᱞᱮ ᱡᱮ ᱠᱳᱱᱳ ᱡᱟᱹᱛᱤ ᱜᱮ ᱢᱤᱫᱴᱟᱝ ᱢᱤᱫᱴᱟᱝ ᱫᱷᱚᱨᱚᱢ, ᱩᱱᱤᱭᱟᱜ ᱫᱚ ᱢᱤᱫᱴᱟᱝ ᱵᱟᱭᱳᱰᱟᱴᱟ ᱫᱚ, ᱟᱭᱟᱜ ᱫᱚ ᱨᱤᱞᱤᱡᱤᱭᱟᱱ ᱫᱚ, ᱫᱷᱚᱨᱚᱢ ᱫᱚ ᱛᱟᱦᱮᱱ ᱛᱟᱭ ᱜᱮᱭᱟ᱾ ᱡᱟᱦᱟᱸᱭ ᱦᱚᱲ ᱢᱚᱱᱮ ᱠᱟᱭ ᱢᱟᱨᱟᱝ ᱵᱩᱨᱩ ᱴᱷᱮᱱᱮ ᱪᱷᱟᱹᱴᱭᱟᱹᱨ ᱮᱱᱟ, ᱱᱩᱭ ᱦᱚᱸ ᱟᱨᱚ ᱮᱴᱟᱜ ᱡᱟᱹᱛᱤ ᱨᱮ ᱪᱟᱞᱟᱣ ᱮᱱᱟ, ᱮᱴᱟᱜ ᱫᱷᱚᱨᱚᱢ ᱨᱮ ᱥᱮᱱ ᱮᱱᱟ, ᱱᱩᱭ ᱡᱩᱫᱤ ᱟᱵᱚ ᱴᱷᱮᱱ, ᱱᱩᱭ ᱫᱚ ᱟᱵᱚᱨᱮᱱ ᱜᱮ ᱛᱟᱦᱮᱸ ᱠᱟᱱ ᱜᱮᱭᱟᱭ ᱛᱚ, ᱜᱷᱚᱨ ᱣᱟᱯᱥᱤ ᱞᱮᱠᱟᱛᱮ ᱱᱩᱭ ᱫᱚ ᱟᱹᱜᱩ ᱛᱚ ᱜᱟᱱᱚᱜ ᱜᱮᱭᱟ ᱛᱚ ᱵᱚᱴᱷᱮ᱾ ᱛᱚ ᱡᱮᱦᱮᱛᱩ ᱱᱚᱣᱟ ᱥᱚᱢᱟᱡᱽ ᱨᱮ ᱥᱚᱞᱚᱢ ᱞᱚᱴᱚᱢ ᱠᱟᱛᱮ ᱫᱷᱚᱨᱚᱢ ᱵᱮᱲᱦᱟᱭ ᱠᱟᱛᱮ ᱪᱟᱞᱟᱣ ᱟᱠᱟᱱᱟ, ᱚᱱᱟ ᱨᱮᱱᱟᱜ ᱵᱮᱵᱚᱥᱛᱷᱟ ᱢᱮᱱᱟᱜᱼᱟ᱾ ᱟᱵᱚ ᱡᱟᱦᱮᱨ ᱛᱷᱟᱱ ᱨᱮ ᱩᱱᱤ ᱨᱟᱜ ᱨᱚᱲ ᱦᱩᱭᱩᱜ ᱛᱟᱭᱟ, ᱢᱟᱹᱡᱷᱤ ᱴᱷᱮᱱ ᱨᱚᱲ ᱦᱩᱭᱩᱜ ᱛᱟᱭᱟ ᱡᱮ ᱤᱧ ᱫᱚ ᱱᱚᱝᱠᱟᱧ ᱪᱟᱞᱟᱣ ᱞᱮᱱᱟ, ᱟᱨᱚ ᱱᱚᱣᱟ ᱫᱷᱚᱨᱚᱢ ᱨᱤᱧ ᱟᱹᱪᱩᱨ ᱨᱩᱣᱟᱹᱲᱟ, ᱫᱮ ᱟᱯᱮ ᱟᱹᱜᱩ ᱨᱩᱣᱟᱹᱲᱤᱧ ᱯᱮ᱾ ᱪᱮᱫ ᱞᱮᱠᱟᱱ ᱚᱱᱟ ᱟᱵᱚᱣᱟᱜ ᱠᱟᱹᱢᱤ ᱦᱚᱨᱟ ᱢᱮᱱᱟᱜ ᱛᱟᱵᱚᱱᱟ, ᱥᱚᱢᱟᱡᱽ ᱫᱷᱚᱨᱚᱢ ᱨᱮᱱᱟᱜ ᱠᱟᱹᱢᱤ ᱞᱮᱠᱟᱛᱮ ᱤᱧ ᱨᱩᱣᱟᱹᱲᱟᱹᱧ᱾ ᱛᱟᱦᱚᱞᱮ ᱠᱷᱟᱱ ᱚᱸᱰᱮ ᱢᱟᱹᱡᱷᱤ ᱜᱮ ᱫᱟᱲᱮᱭᱟᱜᱼᱟ ᱩᱱᱤ ᱫᱚ ᱥᱚᱢᱟᱡᱽ ᱨᱮ ᱟᱹᱜᱩ ᱨᱩᱣᱟᱹᱲ᱾ ᱡᱟᱦᱟᱸ ᱢᱟᱹᱡᱷᱤ ᱴᱷᱮᱱᱮ ᱛᱟᱦᱮᱸ ᱠᱟᱱᱟ, ᱩᱱᱤ ᱡᱚᱠᱷᱚᱱ ᱪᱩᱰᱟᱹᱨ ᱠᱟᱛᱮ ᱥᱮᱱ ᱟᱠᱟᱱᱟᱭ, ᱩᱱᱤ ᱞᱮᱠᱷᱟᱱ ᱫᱚ ᱛᱟᱦᱚᱞᱮ ᱠᱷᱟᱱ ᱟᱵᱚ ᱡᱚᱢ ᱡᱟᱹᱛᱤ ᱨᱮᱱᱟᱜ ᱥᱤᱥᱴᱮᱢ ᱢᱮᱱᱟᱜ ᱛᱟᱵᱚᱱᱟ᱾ ᱱᱚᱣᱟ ᱡᱚᱢ ᱡᱟᱹᱛᱤ ᱨᱮ ᱟᱵᱚ ᱫᱷᱚᱨᱚᱢ ᱧᱩᱛᱩᱢ ᱢᱤᱫᱴᱟᱝ ᱵᱚᱸᱜᱟ ᱢᱮᱱᱟᱭᱟ, ᱱᱩᱭ ᱫᱚ ᱜᱚᱞᱟ ᱵᱚᱫᱟ, ᱩᱱᱤ ᱟᱹᱛᱤᱧ ᱦᱩᱭᱩᱜᱼᱟ, ᱩᱱᱤ ᱢᱟᱜ ᱠᱟᱛᱮ ᱩᱱᱤ ᱴᱷᱮᱱ ᱟᱭ, ᱱᱚᱣᱟᱭ, ᱟᱵᱚᱨᱮᱱ ᱵᱚᱸᱜᱟ ᱫᱚ ᱚᱠᱚᱭ ᱱᱤᱨᱟᱢᱤᱥ ᱡᱚᱛᱚ ᱠᱚ ᱵᱟᱝ ᱠᱟᱱᱟ, ᱡᱚᱛᱚ ᱵᱚᱸᱜᱟ ᱜᱮ ᱟᱯᱟᱱ ᱟᱹᱯᱤᱱ ᱱᱩᱠᱩ ᱨᱮᱱ ᱫᱟᱲᱮ ᱢᱮᱱᱟᱜ ᱠᱚ ᱛᱟᱠᱚᱣᱟ᱾ ᱟᱨ ᱩᱱᱠᱩ ᱵᱚᱸᱜᱟ ᱠᱚ ᱫᱟᱲᱮ ᱠᱚ ᱡᱚᱢ ᱠᱚ ᱠᱷᱟᱹᱛᱤᱨ ᱛᱮ ᱚᱱᱟ ᱩᱱᱠᱩ ᱤᱛᱟᱹᱫ ᱜᱮ ᱵᱟᱵᱚᱱ ᱡᱚᱢᱟ᱾ ᱟᱵᱚ ᱡᱮ ᱢᱟᱱᱮ ᱡᱤᱞ ᱵᱚᱱ ᱡᱚᱢᱟ, ᱢᱮᱨᱚᱢ ᱡᱤᱞ, ᱥᱤᱢ ᱡᱤᱞ, ᱟᱵᱚ ᱵᱚᱸᱜᱟ ᱴᱷᱮᱱ ᱱᱩᱠᱩ ᱵᱚᱱ ᱥᱩᱯᱨᱩᱫ ᱠᱚᱣᱟ, ᱚᱱᱟ ᱵᱚᱱ ᱥᱩᱯᱨᱩᱫ ᱠᱚ ᱠᱷᱟᱹᱛᱤᱨ ᱛᱮ ᱱᱩᱠᱩ ᱡᱚᱢ ᱨᱮᱱᱟᱜ ᱟᱹᱭᱫᱟᱹᱨ ᱵᱚᱱ ᱧᱟᱢᱟ᱾ ᱟᱵᱚ ᱥᱩᱠᱨᱤ ᱵᱚᱱ ᱡᱚᱢ ᱠᱚᱣᱟ, ᱢᱟᱱᱮ ᱟᱵᱚ ᱥᱩᱠᱨᱤ ᱵᱚᱸᱜᱟᱭ ᱡᱚᱢᱮ ᱠᱷᱟᱹᱛᱤᱨ ᱛᱮ ᱟᱵᱚ ᱥᱩᱠᱨᱤ᱾ ᱛᱚ ᱚᱱᱟ ᱞᱮᱠᱟᱛᱮ ᱟᱵᱚ ᱩᱱᱤ ᱚᱱᱠᱟ ᱟᱵᱚ ᱩᱱᱤ ᱜᱚᱞᱟ ᱵᱚᱫᱟ ᱥᱮ ᱫᱷᱚᱨᱚᱢ ᱧᱩᱛᱩᱢ ᱛᱮ ᱫᱟᱲᱮ ᱟᱹᱛᱤᱧ ᱠᱟᱛᱮ ᱩᱱᱤ ᱚᱸᱰᱮ ᱱᱮᱦᱚᱨ ᱠᱮᱫᱟ ᱡᱮ, "ᱢᱟ ᱤᱧ ᱱᱚᱣᱟ ᱤᱭᱟᱹ ᱠᱟᱛᱮᱧ ᱪᱟᱞᱟᱣ ᱞᱮᱱᱟ, ᱢᱟ ᱫᱮ ᱜᱚᱸᱥᱟᱭ ᱤᱧ ᱦᱚᱸ ᱤᱠᱟᱹ ᱠᱟᱹᱧ ᱢᱮ, ᱥᱮ ᱫᱮ ᱢᱚᱬᱮ ᱚᱲᱟᱜ ᱨᱮ ᱢᱤᱫ ᱚᱲᱟᱜ ᱥᱟᱢᱟᱝ ᱠᱟᱹᱧ ᱯᱮ", ᱱᱚᱝᱠᱟᱛᱮ ᱵᱮᱵᱚᱥᱛᱷᱟ ᱢᱮᱱᱟᱜ ᱛᱟᱵᱚᱱᱟ᱾ ᱟᱨ ᱡᱮ ᱥᱮᱨᱢᱟ ᱚᱱᱟ ᱟᱛᱳ ᱨᱮ ᱵᱟᱦᱟ ᱦᱩᱭᱩᱜᱼᱟ, ᱱᱚᱣᱟ ᱵᱟᱦᱟ ᱨᱮ ᱚᱱᱟ ᱡᱟᱦᱟᱸ ᱥᱟᱠᱮᱛ, ᱚᱱᱟ ᱟᱡ ᱛᱚ ᱮᱢᱚᱜ ᱜᱮᱭᱟ, ᱚᱱᱟ ᱡᱮ ᱛᱟᱞᱚᱢ ᱯᱟᱨᱚᱢ ᱞᱮᱫ ᱫᱚᱭ, ᱱᱚᱣᱟ ᱨᱮᱱᱟᱜ ᱥᱟᱠᱮᱛ ᱦᱚᱸ ᱚᱸᱰᱮ ᱫᱚ ᱟᱨᱚ ᱟᱨ 16 ᱟᱱᱟ ᱡᱮᱢᱚᱱ ᱠᱚ ᱚᱱᱟ ᱢᱟ ᱮᱢᱚᱜ ᱜᱮ, ᱚᱱᱟ ᱠᱚᱛᱮ ᱟᱨᱦᱚᱸ ᱟᱡ ᱮᱢᱟ᱾ ᱚᱱᱟ ᱟᱵᱚᱣᱟᱜ ᱥᱤᱥᱴᱮᱢ ᱢᱮᱱᱟᱜ ᱛᱟᱵᱚᱱᱟ᱾ ᱟᱪᱪᱷᱟ, ᱚᱱᱟ ᱥᱟᱶ ᱥᱟᱶᱛᱮ ᱟᱨ ᱢᱤᱫᱴᱮᱱ ᱠᱩᱠᱞᱤᱭᱮᱫ ᱢᱮᱭᱟ᱾ ᱚᱱᱟ ᱡᱚᱯᱚᱜ ᱜᱮ, ᱢᱟᱱᱮ, ᱱᱤᱭᱟᱹ ᱠᱩᱠᱞᱤ ᱫᱚ ᱦᱟᱸᱜ, ᱚᱱᱟ ᱠᱩᱠᱞᱤ ᱫᱚ ᱦᱩᱭᱩᱜ ᱠᱟᱱᱟ, ᱡᱟᱦᱟᱸᱭ ᱠᱚ ᱦᱟᱸᱜ ᱟᱵᱚ ᱥᱟᱱᱛᱟᱲ ᱥᱚᱢᱟᱡᱽ ᱨᱮ ᱡᱟᱦᱟᱸᱭ ᱫᱚ ᱟᱯᱟᱛ ᱵᱮᱜᱚᱨ ᱩᱯᱨᱩᱢ ᱛᱮ ᱥᱮ ᱟᱯᱟᱛ ᱵᱟᱝ ᱵᱩᱡᱩᱜ ᱠᱟᱱᱟᱭ, ᱢᱤᱫᱴᱮᱱ ᱜᱤᱫᱽᱨᱟᱹ ᱡᱟᱱᱟᱢ ᱮᱱᱟ, ᱦᱚᱭᱛᱳ ᱟᱡ ᱵᱟᱵᱟ ᱚᱠᱚᱭ ᱠᱟᱱᱟᱭ ᱚᱱᱟ ᱵᱟᱝ ᱵᱩᱡᱩᱜ ᱠᱟᱱᱟ᱾ ᱮᱵᱟᱨ ᱦᱟᱸᱜ ᱩᱱᱤ ᱡᱟᱦᱟᱸᱭ ᱛᱤᱨᱞᱟᱹ ᱦᱚᱯᱚᱱᱮ ᱡᱚᱱᱢᱚ ᱠᱮᱫᱮᱭᱟ, ᱩᱱᱤ ᱠᱩᱲᱤ ᱜᱤᱫᱽᱨᱟᱹ, ᱩᱱᱤ ᱠᱚᱲᱟ ᱜᱤᱫᱽᱨᱟᱹᱭ ᱡᱚᱱᱢᱚ ᱠᱮᱫᱮᱭᱟ, ᱩᱱᱤ ᱜᱤᱫᱽᱨᱟᱹ ᱫᱚ ᱦᱟᱸᱜ ᱴᱟᱭᱴᱮᱞ ᱫᱚ ᱦᱟᱸᱜ ᱪᱮᱫ ᱮ ᱧᱟᱢᱟ? ᱦᱮᱸ, ᱟᱵᱚ ᱥᱚᱢᱟᱡᱽ ᱵᱮᱵᱚᱥᱛᱷᱟ ᱨᱮ ᱢᱤᱫᱴᱟᱝ ᱦᱚᱲ ᱦᱚᱸ ᱵᱤᱱᱟᱹ ᱟᱯᱟᱛ ᱛᱮᱫᱚ ᱟᱵᱚ ᱵᱟᱵᱚᱱ ᱫᱚᱦᱚ ᱠᱚᱣᱟ᱾ ᱟᱯᱟᱛ ᱛᱚ ᱢᱮᱱᱟᱭ ᱜᱮᱭᱟ ᱱᱤᱥᱪᱚᱭ, ᱱᱩᱭ ᱵᱟᱭ ᱥᱟᱢᱟᱝ ᱟᱠᱟᱱᱟ᱾ ᱱᱩᱭ ᱦᱚᱸᱛᱚ ᱡᱟᱦᱟᱸᱨᱮ ᱢᱤᱫᱴᱟᱝ ᱟᱭᱟᱜ ᱱᱚᱣᱟ ᱥᱮᱨᱣᱟ ᱵᱚᱦᱤᱨᱵᱷᱩᱛᱚ ᱟᱹᱠᱤᱱᱟᱜ ᱥᱮ ᱦᱟᱯᱟᱛᱟᱣ ᱨᱮ ᱮᱱᱮᱡ ᱥᱮᱨᱮᱧ ᱛᱟᱞᱟᱛᱮ ᱱᱩᱭ ᱛᱚ ᱦᱚᱭᱛᱳ ᱚᱱᱮ ᱟᱡ ᱴᱷᱮᱱ ᱟᱹᱯᱤᱞ ᱟᱠᱟᱱᱟ, ᱠᱤᱱᱛᱩ ᱱᱩᱭ ᱟᱯᱟᱛ ᱫᱚ ᱢᱤᱫᱴᱟᱝ ᱛᱚ ᱢᱮᱱᱟᱭ ᱜᱮᱭᱟ ᱛᱚ ᱵᱚᱴᱷᱮ᱾ ᱛᱚ ᱱᱤᱝᱠᱟᱹᱱ ᱚᱵᱚᱥᱛᱷᱟ ᱦᱩᱭ ᱞᱮᱱᱠᱷᱟᱱ ᱫᱚ ᱡᱩᱫᱤ ᱦᱚᱲ ᱫᱚᱠᱚ ᱵᱩᱡᱽ ᱛᱤᱭᱳᱜ ᱜᱮᱭᱟ ᱠᱚ ᱡᱮ ᱱᱩᱭ ᱫᱚ ᱥᱮᱨᱢᱟ ᱠᱷᱚᱱᱮ ᱦᱮᱡ ᱮᱱᱟ, ᱛᱟ ᱫᱚ ᱵᱟᱝ ᱠᱟᱱᱟ᱾ ᱦᱚᱭᱛᱳ ᱠᱚ ᱵᱩᱡᱽ ᱜᱮᱭᱟ ᱱᱩᱭ ᱫᱚ ᱟᱵᱚ ᱦᱚᱲ ᱩᱨᱩᱥ ᱠᱟᱱᱟᱭ ᱥᱮ ᱛᱩᱲᱩᱠ ᱩᱨᱩᱥ ᱠᱟᱱᱟᱭ ᱥᱮ ᱫᱤᱠᱩ ᱩᱨᱩᱥ ᱠᱟᱱᱟᱭ᱾ ᱢᱟᱹᱡᱷᱤ ᱦᱟᱲᱟᱢ ᱟᱹᱛᱩ ᱨᱮ ᱡᱚᱜᱽ ᱢᱟᱹᱡᱷᱤ ᱢᱮᱱᱟᱭ ᱛᱟᱵᱚᱱᱟ᱾ ᱢᱟᱹᱡᱷᱤ ᱵᱮᱵᱚᱥᱛᱷᱟ ᱛᱟᱦᱮᱸ ᱞᱮᱱᱠᱷᱟᱱ ᱫᱚ ᱟᱵᱚ ᱫᱚ ᱵᱮᱫᱷᱚᱨᱚᱢ ᱛᱮ ᱥᱮ ᱵᱤᱱᱟᱹ ᱟᱯᱟᱛ ᱛᱮ ᱢᱤᱫᱴᱟᱝ ᱜᱤᱫᱽᱨᱟᱹ ᱵᱟᱠᱚ ᱦᱩᱭᱩᱜᱼᱟ᱾ ᱛᱟᱦᱞᱮ ᱡᱩᱫᱤ ᱱᱚᱝᱠᱟᱱ ᱢᱤᱫᱴᱟᱝ ᱟᱵᱚ ᱦᱚᱲ ᱩᱨᱩᱥ ᱛᱮᱜᱮ ᱢᱤᱫᱴᱟᱝ ᱜᱤᱫᱽᱨᱟᱹ ᱦᱩᱭᱩᱜ ᱮᱱᱟ, ᱛᱟᱦᱞᱮ ᱚᱠᱚᱭ ᱟᱯᱟᱛ ᱵᱟᱠᱚ ᱛᱤᱸᱜᱩᱱ ᱠᱟᱱᱟ ᱥᱮ ᱩᱱᱠᱩ ᱜᱤᱰᱤ ᱵᱟᱝᱚᱜ ᱠᱟᱱᱟ ᱥᱮ ᱱᱤᱝᱠᱟᱹᱱ ᱚᱵᱚᱥᱛᱷᱟ ᱡᱩᱫᱤ ᱠᱚ ᱥᱟᱵ ᱞᱮᱠᱷᱟᱱ ᱛᱚ ᱢᱟᱹᱡᱷᱤ ᱜᱚᱰᱮᱛ ᱠᱚ ᱥᱟᱵ ᱫᱩᱲᱩᱵᱮᱭᱟ ᱛᱚ᱾ ᱟᱫᱚ ᱥᱤᱥᱴᱮᱢ ᱨᱮᱜᱮ ᱦᱚᱲ ᱵᱟᱹᱱᱩᱭ ᱠᱷᱟᱱ ᱫᱚ ᱱᱩᱭ ᱫᱚ ᱡᱟᱸᱫᱮ ᱛᱮᱸᱫᱮ ᱟᱭ ᱛᱚ ᱵᱚᱴᱷᱮ᱾ ᱡᱩᱫᱤ ᱱᱚᱝᱠᱟ ᱠᱟᱛᱮ ᱵᱟᱝ ᱦᱩᱭ ᱞᱮᱱᱟ, ᱛᱟᱦᱞᱮ ᱡᱚᱜᱽ ᱢᱟᱹᱡᱷᱤ ᱩᱱᱤ ᱡᱟᱦᱟᱸᱭ ᱢᱮᱱᱟᱭ ᱫᱚ ᱟᱹᱛᱩ ᱨᱮᱱ, ᱟᱵᱚᱣᱟᱜ ᱥᱚᱢᱟᱡᱽ ᱵᱮᱵᱚᱥᱛᱷᱟ ᱨᱮ, ᱥᱳᱥᱟᱞ ᱥᱤᱥᱴᱮᱢ ᱨᱮ ᱟᱹᱛᱩ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱨᱮᱱ ᱡᱟᱦᱟᱸᱭ ᱫᱮᱠᱷᱵᱷᱟᱞ ᱨᱮᱭᱟᱜ ᱫᱟᱭᱤᱛᱛᱚ ᱨᱮ ᱢᱮᱱᱟᱭ ᱫᱚ ᱢᱟᱹᱡᱷᱤᱭᱟᱜ ᱥᱤᱥᱴᱮᱢ ᱨᱮ, ᱱᱚᱣᱟ ᱩᱱᱤ ᱚᱱᱟ ᱯᱟᱹᱨᱤᱥ ᱮ ᱮᱢ ᱫᱟᱲᱮᱭᱟᱜᱼᱟ᱾ ᱟᱨ ᱩᱱᱤ ᱜᱮ ᱱᱚᱣᱟ ᱩᱱᱤ ᱠᱚ ᱪᱷᱟᱹᱴᱭᱟᱹᱨᱮᱭᱟ ᱠᱚ ᱥᱮ ᱫᱚᱦᱚᱭᱟ ᱠᱚ, ᱥᱚᱢᱟᱡᱽ ᱛᱟᱞᱟ ᱨᱮᱠᱚ ᱟᱹᱜᱩᱭᱟ ᱠᱚ᱾ ᱛᱟᱦᱞᱮ ᱱᱚᱜᱼᱚ ᱱᱟ ᱜᱷᱚᱴᱚᱱᱟ ᱠᱚᱫᱚ ᱟᱵᱚᱣᱟᱜ ᱠᱷᱩᱵ ᱵᱤᱨᱚᱞ ᱜᱮᱭᱟ, ᱠᱷᱩᱵ ᱠᱚᱢ ᱜᱮ ᱦᱩᱭᱩᱜᱼᱟ᱾ ᱩᱱ ᱜᱮ ᱦᱩᱭᱩᱜᱼᱟ ᱡᱟᱦᱟᱸᱭ ᱟᱹᱛᱩ ᱨᱮ ᱢᱟᱹᱡᱷᱤ ᱵᱮᱵᱚᱥᱛᱷᱟ ᱵᱟᱹᱱᱩᱜᱼᱟ᱾ ᱛᱟᱦᱞᱮ ᱛᱟᱸᱫᱮ ᱞᱮᱱᱠᱷᱟᱱ ᱦᱚᱲᱟᱜ ᱡᱟ ᱢᱤᱫᱴᱟᱝ ᱡᱩᱫᱤ ᱟᱡ ᱜᱚᱲᱟ ᱢᱤᱫᱴᱟᱝ ᱡᱮᱠᱳᱱᱳ ᱰᱟᱹᱝᱨᱤᱭᱟᱜ ᱜᱮ ᱛᱟᱨ ᱠᱷᱩᱱᱴᱤ ᱢᱮᱱᱟᱜ ᱛᱟᱭᱟ, ᱱᱩᱭ ᱫᱚ ᱟᱵᱚ ᱡᱟᱦᱟᱸ ᱨᱮᱜᱮᱢ ᱟᱲᱟᱜᱮ ᱜᱚᱲᱟᱭ ᱵᱚᱞᱚᱱ ᱠᱷᱟᱱ ᱠᱷᱩᱱᱴᱤ ᱨᱮᱜᱮ ᱛᱤᱸᱜᱩᱱᱟᱭ᱾ ᱟᱨ ᱡᱩᱫᱤ ᱢᱤᱫᱴᱟᱝ ᱰᱟᱹᱝᱨᱤᱭᱟᱜ ᱠᱷᱩᱱᱴᱤ ᱵᱟᱝ ᱛᱟᱦᱮᱱᱟ, ᱦᱟᱱᱛᱮ ᱱᱟᱛᱮ ᱫᱟᱹᱲ ᱪᱟᱵᱟᱜᱼᱟ, ᱛᱚ ᱪᱤᱠᱟᱹᱭᱟ ᱩᱱᱤ ᱫᱚ? ᱚᱠᱚᱭ ᱫᱚ ᱦᱟᱱᱛᱮ ᱠᱚ ᱠᱩᱴᱟᱹᱢ ᱡᱚᱢᱮᱭᱟ ᱠᱚ, ᱛᱩᱲᱩᱠ ᱠᱚ ᱡᱚᱢ ᱞᱮᱠᱷᱟᱱ ᱡᱩᱦᱟᱹᱭ ᱠᱟᱛᱮ ᱠᱚ ᱡᱚᱢᱮᱭᱟ, ᱥᱮ ᱚᱠᱚᱭ ᱠᱚ ᱟᱹᱠᱷᱨᱤᱧ ᱟᱭᱟ ᱠᱚ ᱦᱟᱱᱛᱮ ᱯᱟᱪᱟᱨᱮ ᱠᱚ ᱮᱴᱟᱜ ᱥᱮᱫ, ᱩᱱᱤ ᱫᱚ ᱡᱟᱸᱫᱮ ᱛᱟᱸᱫᱮᱜᱼᱟ᱾ ᱛᱚ ᱚᱱᱟ ᱞᱮᱠᱟᱛᱮ ᱟᱵᱚ ᱫᱚ ᱱᱚᱣᱟ ᱵᱮᱵᱚᱥᱛᱷᱟ ᱨᱮ ᱢᱤᱫᱴᱟᱝ ᱜᱤᱫᱽᱨᱟᱹ ᱦᱚᱸ ᱥᱚᱢᱟᱡᱽ ᱨᱮ ᱵᱤᱱ ᱫᱷᱚᱨᱚᱢ ᱛᱮ, ᱵᱤᱱ ᱟᱯᱟᱛ ᱛᱮ ᱵᱟᱵᱚᱱ ᱫᱚᱦᱚ ᱠᱚᱣᱟ᱾ ᱱᱚᱣᱟ ᱫᱚ ᱟᱵᱚ ᱢᱤᱫᱴᱟᱝ ᱥᱚᱢᱟᱡᱽ, ᱢᱤᱫᱴᱟᱝ ᱵᱮᱵᱚᱥᱛᱷᱟ ᱨᱮ, ᱥᱟᱹᱨᱤ ᱫᱷᱚᱨᱚᱢ ᱨᱮᱱᱟᱜ ᱵᱮᱵᱚᱥᱛᱷᱟ ᱨᱮ, ᱥᱟᱱᱛᱟᱲ ᱡᱟᱹᱛᱤᱭᱟᱜ ᱨᱚᱠᱠᱷᱚᱱᱥᱤᱞ ᱵᱮᱵᱚᱥᱛᱷᱟ ᱨᱮ ᱥᱮᱫᱟᱭ ᱠᱷᱚᱱᱟᱜ ᱜᱮ ᱱᱚᱣᱟ ᱫᱚ ᱟᱵᱚ ᱥᱚᱢᱟᱡᱽ ᱨᱮᱱᱟᱜ ᱮᱴᱮᱫ ᱫᱚᱵᱚᱱ ᱫᱚᱦᱚ ᱟᱠᱟᱫ ᱜᱮᱭᱟ᱾ ᱮᱢᱚᱱ ᱫᱚ ᱵᱟᱝ ᱠᱟᱱᱟ ᱟᱵᱚ ᱮᱴᱮᱫ ᱵᱷᱩᱭᱞᱟᱹ ᱪᱟᱵᱟᱭᱮᱱᱟ ᱡᱮ ᱵᱤᱱ ᱟᱯᱟᱛ ᱛᱮ ᱜᱤᱫᱽᱨᱟᱹ ᱠᱚ ᱦᱩᱭᱩᱜ ᱠᱟᱱᱟ, ᱱᱚᱝᱠᱟᱱᱟᱜ ᱟᱵᱚᱣᱟᱜ ᱵᱮᱵᱚᱥᱛᱷᱟ ᱫᱚ ᱠᱚᱢ ᱜᱮᱭᱟ᱾ ᱡᱩᱫᱤ ᱚᱱᱠᱟᱱᱟᱜ ᱦᱩᱭᱩᱜᱼᱟ, ᱛᱟᱦᱞᱮ ᱟᱹᱛᱩ ᱨᱮᱱ ᱢᱟᱹᱡᱷᱤ ᱜᱚᱰᱮᱛ ᱠᱚ ᱥᱟᱵ ᱠᱮᱴᱮᱡ ᱠᱟᱛᱮ ᱚᱠᱚᱭ ᱠᱟᱱᱟᱭ ᱥᱟᱵᱮᱭᱟᱠᱚ᱾ ᱡᱩᱫᱤ ᱮᱱ ᱩᱱᱤ ᱦᱚᱭᱛᱳ ᱜᱚᱡ ᱮᱱᱟᱭ, ᱪᱤᱠᱟᱹᱭᱮᱱᱟᱭ ᱥᱮ ᱵᱟᱭ ᱟᱫ ᱮᱱᱟᱭ, ᱤᱱᱠᱟᱹᱱ ᱚᱵᱚᱥᱛᱷᱟ ᱦᱩᱭ ᱞᱮᱱᱠᱷᱟᱱ, ᱛᱟᱦᱞᱮ ᱠᱷᱟᱱ ᱡᱚᱜᱽ ᱢᱟᱹᱡᱷᱤ ᱦᱟᱲᱟᱢ ᱱᱚᱣᱟ ᱨᱮᱱᱟᱜ ᱫᱟᱭᱤᱛᱛᱚᱭ ᱦᱟᱛᱟᱣᱟ ᱟᱨ ᱩᱱᱤᱭᱟᱜ ᱯᱟᱹᱨᱤᱥ ᱮᱢ ᱠᱟᱛᱮ ᱠᱚ ᱩᱱᱤ ᱫᱚ ᱥᱚᱢᱟᱡᱽ ᱨᱮᱠᱚ ᱫᱚᱦᱚᱭᱮᱭᱟ᱾ ᱟᱪᱪᱷᱟ, ᱟᱢᱟᱜ ᱠᱟᱛᱷᱟ ᱞᱮᱠᱟᱛᱮ ᱵᱚᱞᱮ ᱱᱚᱰᱮ ᱫᱚ ᱡᱚᱜᱽ ᱢᱟᱹᱡᱷᱤᱭᱟᱜ ᱡᱟᱦᱟᱸ ᱯᱟᱹᱨᱤᱥ ᱠᱟᱱ ᱛᱟᱭᱟ, ᱚᱱᱟ ᱯᱟᱹᱨᱤᱥ ᱜᱮᱭ ᱧᱟᱢᱟ ᱩᱱᱤ ᱜᱤᱫᱽᱨᱟᱹ ᱫᱚ ᱦᱟᱸᱜ᱾ ᱦᱮᱸ᱾ ᱡᱟᱦᱟᱸᱭ ᱠᱚ ᱦᱟᱸᱜ ᱯᱮ ᱟᱸᱡᱚᱢ ᱮᱫᱟ, ᱛᱷᱚᱲᱟ ᱢᱚᱱᱳᱡᱳᱜᱽ ᱫᱤᱭᱮ ᱟᱸᱡᱚᱢ ᱛᱟᱵᱚᱱ ᱯᱮ᱾ ᱱᱤᱭᱟᱹ ᱠᱚ ᱠᱩᱠᱞᱤ ᱪᱮᱫᱟᱜ ᱤᱧ ᱫᱚᱦᱚᱭᱮᱫᱟ, ᱠᱟᱨᱚᱱ ᱱᱤᱭᱟᱹ ᱠᱚ ᱠᱩᱠᱞᱤ ᱜᱮ ᱦᱟᱸᱜ ᱤᱧ ᱴᱷᱮᱡ ᱟᱯᱟᱛᱚᱛᱚ ᱦᱮᱡ ᱟᱠᱟᱱᱟ᱾ ᱡᱟᱦᱟᱸ ᱠᱚ ᱠᱩᱠᱞᱤ ᱦᱟᱸᱜ ᱱᱤᱭᱟᱹ ᱠᱚ ᱫᱷᱚᱨᱚᱢ ᱪᱮᱛᱟᱱ ᱨᱮ ᱥᱮ ᱱᱤᱭᱟᱹ ᱠᱚ ᱵᱮᱯᱟᱨ ᱱᱤᱭᱮ ᱛᱮ ᱟᱵᱚᱣᱟᱜ ᱥᱚᱢᱟᱡᱽ ᱥᱟᱶᱛᱟ ᱨᱮ ᱡᱟᱦᱟᱸ ᱠᱚ ᱜᱷᱚᱴᱟᱜ ᱠᱟᱱ, ᱚᱱᱟ ᱠᱚ ᱵᱮᱯᱟᱨ ᱱᱤᱭᱮ ᱜᱮ ᱛᱮᱦᱮᱧᱟᱜ ᱨᱮᱫᱚ ᱜᱟᱞᱢᱟᱨᱟᱜᱼᱟ, ᱛᱮᱦᱮᱧᱟᱜ ᱫᱷᱚᱨᱚᱢ ᱪᱚᱨᱪᱟ ᱫᱚ᱾ ᱟᱨ ᱱᱤᱭᱟᱹ ᱠᱚ ᱟᱵᱚᱣᱟᱜ ᱫᱚ ᱡᱮᱦᱮᱛᱩ ᱟᱹᱨᱤᱪᱟᱹᱞᱤ ᱪᱮᱛᱟᱱ ᱨᱮᱜᱮ ᱟᱵᱚᱣᱟᱜ ᱫᱚ ᱫᱷᱚᱨᱚᱢ ᱦᱮᱱᱟᱜ ᱛᱟᱵᱚᱱᱟ, ᱥᱮ ᱟᱹᱨᱤᱪᱟᱹᱞᱤ ᱵᱮᱲᱦᱟᱭ ᱛᱮᱜᱮ ᱟᱵᱚᱣᱟᱜ ᱫᱷᱚᱨᱚᱢ ᱫᱚ ᱛᱚᱞ ᱛᱚᱯᱚᱞ ᱦᱮᱱᱟᱜ ᱛᱟᱵᱚᱱᱟ᱾ ᱟᱫᱚ ᱱᱤᱭᱟᱹ ᱠᱚ ᱪᱮᱛᱟᱱ ᱨᱮᱜᱮ ᱦᱟᱸᱜ ᱠᱩᱠᱞᱤ ᱫᱚ ᱛᱟᱦᱮᱱ ᱛᱟᱵᱚᱱᱟ᱾ ᱥᱩᱛᱚᱨᱟᱝ ᱱᱤᱭᱟᱹ ᱦᱚᱸ ᱟᱵᱚ ᱥᱚᱢᱟᱡᱽ ᱨᱮᱱᱟᱜ ᱜᱮ ᱢᱤᱫᱴᱮᱱ ᱤᱭᱟᱹ ᱠᱟᱱ ᱛᱟᱵᱚᱱᱟ᱾ ᱥᱟᱹᱨᱤ ᱫᱷᱚᱨᱚᱢᱮᱢ ᱢᱮᱱ ᱠᱮᱫᱟ, ᱥᱟᱹᱨᱤ ᱫᱷᱚᱨᱚᱢ ᱨᱮᱱᱟᱜ ᱠᱟᱛᱷᱟ ᱞᱟᱝ ᱜᱟᱞᱚᱪ ᱮᱫᱟ᱾ ᱱᱚᱜᱼᱚ ᱱᱤᱭᱟᱹ ᱦᱟᱸᱜ ᱟᱭᱢᱟ ᱦᱚᱲ ᱠᱚ ᱯᱨᱚᱥᱱᱚ ᱪᱤᱱᱦᱟᱹ ᱠᱚ ᱞᱟᱜᱟᱣᱟᱜ ᱠᱟᱱᱟ᱾ ᱩᱱᱠᱩ ᱫᱚᱠᱚ ᱢᱮᱱᱫᱟ ᱱᱤᱭᱟᱹ ᱫᱚ ᱥᱟᱹᱨᱤ ᱫᱷᱚᱨᱚᱢ ᱫᱚ ᱥᱚᱱᱟᱛᱚᱱ ᱫᱷᱚᱨᱚᱢ ᱡᱟᱦᱟᱸ ᱠᱚ ᱞᱟᱹᱭᱟ ᱦᱟᱸᱜ ᱦᱤᱱᱫᱩ ᱠᱚᱣᱟᱜ, ᱚᱱᱟ ᱠᱷᱚᱡ ᱠᱚᱯᱤ ᱤᱭᱟᱹ ᱠᱟᱱᱟ, ᱫᱷᱚᱨᱚᱢ ᱠᱟᱱᱟ᱾ ᱱᱤᱭᱟᱹ ᱨᱮᱱᱟᱜ ᱟᱢᱟᱜ ᱪᱮᱫ ᱡᱩᱠᱛᱤᱢ ᱮᱢᱟ? ᱵᱟᱝ, ᱵᱟᱝ, ᱱᱩᱠᱩ ᱡᱟᱦᱟᱸᱭ ᱠᱚ ᱱᱚᱣᱟ ᱠᱟᱛᱷᱟ ᱠᱚ ᱞᱟᱹᱭᱫᱟ, ᱱᱩᱠᱩ ᱫᱚ ᱢᱤᱫᱴᱟᱝ ᱮᱲᱮ ᱠᱟᱛᱷᱟ ᱠᱚ ᱞᱟᱹᱭᱫᱟ᱾ ᱵᱟᱝ ᱵᱟᱲᱟᱭ ᱠᱟᱛᱮ ᱢᱤᱫᱴᱟᱝ ᱡᱟᱹᱛᱤᱭᱟᱜ ᱚᱵᱚᱥᱛᱷᱟᱱ ᱨᱮᱱᱟᱜ ᱠᱟᱛᱷᱟ ᱠᱚ ᱦᱟᱱᱛᱮ ᱱᱟᱛᱮᱭᱮᱫᱟ᱾ ᱥᱚᱱᱟᱛᱚᱱ ᱫᱷᱚᱨᱢᱚ ᱵᱚᱞᱛᱮ ᱫᱚ ᱱᱩᱠᱩ ᱡᱟᱦᱟᱸ ᱠᱚ ᱞᱟᱹᱭᱫᱟ ᱦᱤᱱᱫᱩ ᱫᱷᱚᱨᱚᱢ ᱨᱮᱱᱟᱜ ᱚᱨᱥᱚᱝ ᱟᱵᱚ ᱴᱷᱮᱱ ᱦᱮᱡ ᱠᱟᱱᱟ, ᱱᱚᱝᱠᱟ ᱠᱚ ᱢᱮᱱ ᱦᱚᱪᱚᱭᱮᱫᱟ᱾ ᱠᱟᱛᱷᱟ ᱦᱩᱭᱩᱜ ᱠᱟᱱᱟ, ᱥᱚᱱᱟᱛᱚᱱ ᱫᱷᱚᱨᱚᱢ ᱡᱮ ᱥᱮ ᱦᱤᱱᱫᱩ ᱫᱷᱚᱨᱢᱚ ᱡᱟᱦᱟᱸ ᱛᱮᱭᱟᱨ ᱟᱠᱟᱱ ᱫᱚ ᱛᱤᱥ ᱛᱮᱭᱟᱨ ᱟᱠᱟᱱᱟ? ᱱᱚᱜᱼᱚᱭ ᱛᱚ ᱦᱚᱞᱟ ᱢᱟᱦᱱᱫᱮᱨ ᱛᱮᱭᱟᱨ ᱟᱠᱟᱱᱟ᱾ ᱟᱵᱚ ᱟᱹᱫᱤᱢ ᱡᱟᱹᱛᱤ ᱠᱟᱱᱟ ᱵᱚᱱ᱾ ᱟᱵᱚ ᱛᱚᱛᱷᱟ ᱵᱷᱟᱨᱚᱛ ᱵᱚᱨᱥᱚ ᱪᱮᱫᱟᱜ ᱫᱷᱟᱹᱨᱛᱤ ᱯᱩᱨᱤ ᱨᱮᱱ, ᱫᱷᱟᱹᱨᱛᱤ ᱡᱮᱜᱮᱛ ᱡᱟᱠᱟᱛ ᱨᱮᱱ ᱟᱵᱚ ᱥᱟᱱᱛᱟᱲ ᱥᱮ ᱱᱚᱝᱠᱟᱱ ᱡᱟᱦᱟᱸᱭ ᱚᱥᱴᱨᱤᱠ ᱜᱨᱩᱯ ᱨᱮᱱ ᱦᱚᱲ ᱥᱮ ᱱᱤᱠᱩ ᱠᱚ ᱢᱩᱫᱽᱨᱮ ᱥᱟᱱᱛᱟᱲ ᱢᱤᱫᱴᱟᱝ ᱯᱨᱟᱪᱤᱱᱛᱚᱢᱚ ᱡᱟᱹᱛᱤ ᱠᱟᱱᱟᱭ᱾ ᱛᱟᱦᱞᱮ ᱛᱚᱦᱚᱸᱭ ᱢᱚᱱᱮ ᱠᱟᱜ ᱢᱮ, ᱛᱮᱦᱮᱧ ᱦᱚᱞᱟ ᱢᱟᱦᱱᱫᱮᱨ ᱱᱩᱠᱩ ᱦᱤᱱᱫᱩ ᱫᱷᱚᱨᱚᱢ ᱥᱤᱨᱡᱚᱱ ᱮᱱᱟ, ᱱᱩᱠᱩ ᱟᱹᱰᱤ ᱛᱟᱭᱚᱢ ᱟᱵᱚ ᱛᱟᱞᱟ ᱨᱮᱠᱚ ᱦᱮᱡ ᱮᱱᱟ ᱠᱚ᱾ ᱱᱚᱜᱼᱚᱭ ᱛᱚ ᱱᱚᱰᱮᱱᱟᱜ ᱫᱷᱚᱨᱚᱢ ᱨᱮᱱᱟᱜ ᱞᱟᱠᱪᱟᱨ ᱛᱤᱥ ᱦᱮᱡ ᱮᱱᱟ ᱠᱚ ᱧᱟᱢ ᱮᱫᱟ, 5000 ᱵᱚᱪᱷᱚᱨ ᱥᱟᱢᱟᱝ ᱠᱷᱚᱱᱟᱜ ᱞᱟᱹᱭ ᱫᱟᱠᱚ᱾ ᱟᱵᱚ ᱮᱱᱛᱷᱨᱳᱯᱳᱞᱚᱡᱤᱠᱟᱞᱤ ᱱᱚᱣᱟ ᱨᱮᱱᱟᱜ ᱥᱳ ᱯᱷᱟᱨ ᱨᱮᱠᱚᱨᱰ ᱧᱟᱢᱚᱜ ᱠᱟᱱᱟ, 60,000 ᱤᱭᱟᱨᱥ ᱯᱚᱨᱡᱚᱱᱛᱚ ᱧᱟᱢᱚᱜ ᱠᱟᱱᱟ᱾ ᱱᱚᱣᱟ ᱦᱚᱭᱛᱳ 7 ᱞᱟᱠᱷ ᱵᱚᱪᱷᱚᱨ ᱞᱟᱦᱟ ᱠᱷᱚᱱᱟᱜ ᱦᱩᱭ ᱫᱟᱲᱮᱭᱟᱜᱼᱟ᱾ ᱛᱟᱦᱞᱮ ᱟᱵᱚ ᱡᱟᱦᱟᱸᱭ ᱦᱚᱲ ᱵᱚᱱ ᱥᱤᱨᱡᱚᱱ ᱟᱠᱟᱱ ᱫᱚ, ᱟᱵᱚᱣᱟᱜ ᱫᱷᱚᱨᱚᱢ ᱵᱮᱜᱚᱨ ᱜᱮᱵᱚᱱ ᱛᱟᱦᱮᱸ ᱠᱟᱱᱟ ᱩᱱ ᱫᱚ᱾ ᱥᱚᱱᱟᱛᱚᱱ ᱫᱷᱚᱨᱢᱚ ᱛᱚ ᱦᱚᱞᱟ ᱢᱟᱦᱫᱮᱨ ᱛᱮᱭᱟᱨ ᱮᱱᱟ᱾ ᱢᱤᱫᱴᱟᱝ ᱱᱟᱹᱭ ᱨᱮᱱᱟᱜ ᱫᱟᱜ ᱫᱚ ᱡᱟᱦᱟᱸ ᱪᱚᱴ ᱠᱷᱚᱱᱟᱜ ᱞᱟᱛᱟᱨ ᱥᱮᱫ ᱟᱬᱜᱚᱱᱟ, ᱞᱟᱛᱟᱨ ᱨᱮᱱᱟᱜ ᱫᱟᱜ ᱫᱚ ᱪᱚᱴ ᱥᱮᱫ ᱵᱟᱝ ᱪᱟᱞᱟᱜᱼᱟ᱾ ᱢᱚᱱᱮ ᱠᱟᱜ ᱢᱮ ᱜᱚᱝᱜᱟ ᱨᱮᱱᱟᱜ ᱡᱟᱦᱟᱸ ᱨᱤᱥᱳᱨᱥ ᱠᱟᱱᱟ, ᱜᱳᱢᱩᱠᱷ ᱠᱷᱚᱱᱟᱜ ᱫᱟᱜ ᱦᱤᱡᱩᱜ ᱠᱟᱱᱟ᱾ ᱥᱚᱱᱟᱛᱚᱱ ᱡᱟᱦᱟᱸ ᱠᱟᱛᱷᱟ ᱫᱚ, ᱱᱚᱣᱟ ᱠᱟᱛᱷᱟ ᱟᱵᱚ ᱥᱟᱱᱛᱟᱲᱤ ᱠᱟᱛᱷᱟ ᱵᱟᱝ ᱠᱟᱱᱟ, ᱱᱚᱣᱟ ᱫᱚ ᱫᱤᱠᱩᱣᱟᱜ ᱠᱟᱛᱷᱟ ᱠᱟᱱᱟ, ᱱᱚᱣᱟ ᱫᱚ ᱠᱟᱱᱟ᱾ ᱛᱟᱦᱞᱮ ᱚᱱᱟ ᱵᱟᱝᱞᱟ ᱟᱹᱲᱟᱹ ᱟᱵᱚ ᱴᱷᱮᱱ ᱵᱚᱞᱚᱱᱟ, ᱱᱚᱣᱟ ᱫᱚ ᱠᱚᱠᱷᱚᱱᱳᱭ ᱵᱟᱭ ᱦᱩᱭ ᱫᱟᱲᱮᱭᱟᱜᱼᱟ᱾ ᱛᱟᱦᱞᱮ ᱠᱟᱛᱷᱟ ᱦᱩᱭᱩᱜ ᱠᱟᱱᱟ ᱪᱮᱫ ᱞᱮᱠᱟ, ᱵᱟᱨᱭᱟ ᱨᱮᱞ ᱞᱟᱭᱤᱱ ᱥᱚᱢᱟᱱᱛᱚᱨᱚ ᱥᱚᱨᱚᱞ ᱞᱮᱠᱟᱛᱮ ᱯᱟᱥᱟᱯᱟᱥᱤ ᱥᱮᱱ ᱞᱮᱱᱠᱷᱟᱱ ᱫᱚ ᱱᱩᱠᱤᱱ ᱵᱟᱨᱭᱟ ᱞᱟᱭᱤᱱ ᱠᱚᱠᱷᱚᱱᱳ ᱵᱟᱹᱠᱤᱱ ᱢᱤᱞᱤᱛ ᱦᱩᱭ ᱫᱟᱲᱮᱭᱟᱜᱼᱟ᱾ ᱥᱟᱹᱨᱤ ᱫᱷᱚᱨᱚᱢ ᱢᱤᱫᱴᱟᱝ ᱱᱤᱡᱚᱥᱥᱚ ᱯᱨᱟᱪᱤᱱᱛᱚᱢᱚ ᱫᱷᱚᱨᱚᱢ ᱠᱟᱱᱟ᱾ ᱥᱚᱱᱟᱛᱚᱱ ᱫᱷᱚᱨᱚᱢ ᱥᱮ ᱦᱤᱱᱫᱩ ᱫᱷᱚᱨᱢᱚ, ᱚᱱᱟ ᱟᱠᱚᱣᱟᱜ ᱢᱤᱫᱴᱟᱝ ᱫᱷᱚᱨᱚᱢ ᱠᱟᱱᱟ᱾ ᱛᱟᱦᱞᱮ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱢᱤᱫᱴᱟᱝ ᱰᱟᱦᱟᱨ ᱛᱮ ᱥᱮᱱᱚᱜ ᱠᱟᱱᱟ, ᱢᱤᱫᱴᱟᱝ ᱥᱚᱨᱚᱞ ᱞᱮᱠᱟᱨᱮ ᱥᱮᱱᱚᱜ ᱠᱟᱱᱟ, ᱟᱨ ᱛᱟᱭᱚᱢ ᱫᱟᱨᱟᱢ ᱟᱨ ᱢᱤᱫᱴᱟᱝ ᱱᱩᱠᱩᱣᱟᱜ ᱢᱤᱫᱴᱟᱝ ᱥᱚᱨᱚᱞ ᱞᱮᱠᱟᱨᱮ ᱥᱮᱱᱚᱜ ᱠᱟᱱᱟ, ᱱᱚᱣᱟ ᱵᱟᱨᱭᱟ ᱠᱤ ᱢᱤᱫᱚᱜᱼᱟ? ᱵᱟᱝ ᱢᱤᱫᱚᱜᱼᱟ᱾ ᱠᱟᱡᱮ ᱟᱵᱚ ᱫᱚ ᱱᱚᱣᱟ ᱡᱟᱦᱟᱸ ᱠᱟᱛᱷᱟ ᱦᱤᱱᱫᱩ ᱥᱚᱸᱜᱮ ᱫᱚ ᱵᱟᱵᱚᱱ ᱢᱤᱞᱟ, ᱩᱱᱠᱩᱣᱟᱜ ᱠᱟᱛᱷᱟ ᱟᱵᱚ ᱴᱷᱮᱱ ᱵᱟᱝ ᱦᱮᱡ ᱟᱠᱟᱱᱟ᱾ ᱛᱟᱨ ᱠᱟᱨᱚᱱ ᱟᱵᱚ ᱢᱟᱨᱮ ᱦᱚᱲ ᱠᱟᱱᱟ ᱵᱚᱱ᱾ ᱟᱵᱚ ᱯᱟᱥ ᱨᱮ ᱡᱟᱦᱟᱸᱭ ᱚᱲᱟᱜ ᱠᱚ ᱵᱮᱱᱟᱣ ᱠᱮᱫᱟ, ᱫᱩᱣᱟᱹᱨ ᱠᱚ ᱵᱮᱱᱟᱣ ᱠᱮᱫᱟ, ᱴᱟᱸᱜᱟ ᱛᱟᱢ, ᱠᱟᱹᱴᱟᱹᱨᱤ ᱛᱟᱢ, ᱵᱤᱱᱴᱷᱤ ᱛᱟᱢ, ᱪᱷᱩᱨᱤ ᱛᱟᱢ, ᱠᱩᱰᱤ ᱛᱟᱢ, ᱠᱟᱹᱠᱷᱩᱣᱟᱹ ᱛᱟᱢ, ᱟᱵᱚ ᱴᱷᱮᱱ ᱫᱷᱟᱨ ᱠᱟᱛᱮ ᱟᱠᱚ ᱚᱲᱟᱜ ᱠᱚ ᱵᱮᱱᱟᱣ ᱠᱮᱫᱟ᱾ ᱟᱠᱚᱣᱟᱜ ᱚᱲᱟᱜ ᱫᱷᱟᱨ ᱵᱟᱵᱚᱱ ᱦᱟᱛᱟᱣ ᱠᱟᱫᱟ, ᱟᱵᱚ ᱠᱩᱰᱤ ᱠᱟᱹᱠᱷᱩᱣᱟᱹ ᱟᱠᱚᱣᱟᱜ ᱵᱟᱵᱚᱱ ᱦᱟᱛᱟᱣ ᱠᱟᱫᱟ, ᱟᱠᱚ ᱢᱟ ᱵᱟᱠᱚ ᱛᱟᱦᱮᱸ ᱠᱟᱱᱟ᱾ ᱛᱚ ᱚᱱᱟ ᱞᱮᱠᱟᱛᱮ ᱱᱚᱣᱟ ᱠᱟᱛᱷᱟ ᱡᱟᱦᱟᱸᱭ ᱠᱚ ᱞᱟᱹᱭᱫᱟ, ᱱᱚᱣᱟ ᱫᱚ ᱵᱟᱝ ᱵᱟᱲᱟᱭ ᱨᱮᱱᱟᱜ ᱢᱤᱫᱴᱟᱝ ᱚᱨᱥᱚᱝ ᱠᱟᱱᱟ᱾ ᱤᱧ ᱱᱚᱣᱟ ᱱᱮᱦᱚᱨᱤᱧ ᱫᱚᱦᱚᱭᱟ, ᱟᱵᱚ ᱥᱟᱱᱛᱟᱲ ᱡᱟᱹᱛᱤᱭᱟᱜ ᱱᱩᱱ ᱢᱟᱨᱟᱝ ᱢᱟᱨᱮ ᱥᱚᱱᱚᱛ ᱥᱟᱹᱨᱤ ᱫᱷᱚᱨᱚᱢ ᱠᱟᱱ ᱛᱟᱵᱚᱱᱟ, ᱱᱚᱣᱟ ᱫᱷᱚᱨᱚᱢ ᱨᱮ ᱦᱟᱱᱛᱮ ᱱᱟᱛᱮᱱᱟᱜ ᱫᱟᱜ ᱚᱨ ᱯᱟᱜᱷᱟᱨ ᱟᱹᱜᱩ ᱠᱟᱛᱮ ᱱᱚᱣᱟ ᱥᱚᱢᱟᱡᱽ, ᱱᱚᱣᱟ ᱫᱷᱚᱨᱚᱢ ᱟᱞᱚᱵᱚᱱ ᱵᱚᱠᱚᱞ ᱵᱚᱰᱮ ᱛᱟᱵᱚᱱ ᱢᱟ᱾ ᱱᱚᱣᱟ ᱥᱚᱱᱟᱛᱚᱱ ᱫᱷᱚᱨᱚᱢ ᱫᱚ ᱚᱱᱛᱮ ᱠᱷᱚᱱᱟᱜ ᱫᱚ ᱵᱟᱝ ᱦᱮᱡ ᱠᱟᱱᱟ᱾ ᱱᱚᱜᱼᱚ ᱱᱚᱣᱟ ᱠᱟᱛᱷᱟ᱾ ᱟᱭᱢᱟ ᱟᱭᱢᱟ ᱥᱟᱨᱦᱟᱣ, ᱜᱚᱢᱠᱮ ᱟᱹᱰᱤ ᱱᱟᱯᱟᱭ ᱞᱟᱹᱭᱟᱫ ᱵᱚᱱᱟᱭ᱾ ᱟᱨ ᱢᱤᱫᱴᱮᱱ ᱚᱱᱟ ᱨᱮᱜᱮᱧ ᱡᱩᱴᱤᱜᱼᱟ, ᱡᱟᱦᱟᱸᱭ ᱠᱚ ᱦᱟᱸᱜ ᱱᱤᱛᱚᱜ ᱦᱤᱱᱫᱩ ᱠᱚ ᱞᱟᱹᱭᱚᱜ ᱠᱟᱱᱟ, ᱢᱚᱡᱽ ᱛᱮ ᱡᱩᱫᱤ ᱨᱤᱥᱟᱨᱪ ᱠᱟᱛᱮ ᱯᱮ ᱧᱮᱞᱟ, ᱦᱤᱱᱫᱩ ᱫᱚ ᱠᱳᱱᱳ ᱫᱷᱚᱨᱚᱢ ᱵᱟᱝ ᱠᱟᱱᱟ᱾ ᱪᱮᱫᱟᱜ ᱥᱮ ᱥᱩᱯᱨᱤᱢ ᱠᱳᱨᱴ ᱨᱮᱦᱚᱸ ᱱᱤᱭᱟᱹ ᱢᱤᱫᱴᱮᱱ ᱨᱟᱭ ᱨᱮᱭ ᱞᱟᱹᱭ ᱠᱟᱫᱟ ᱡᱮ ᱦᱤᱱᱫᱩ ᱠᱳᱱᱳ ᱫᱷᱚᱨᱚᱢ ᱫᱚ ᱵᱟᱝ ᱠᱟᱱᱟ᱾ ᱚᱱᱟ ᱨᱮᱱᱟᱜ ᱩᱫᱟᱦᱚᱨᱚᱱ ᱞᱮᱠᱟᱛᱮ ᱟᱭᱢᱟ ᱩᱫᱟᱦᱚᱨᱚᱱ ᱦᱮᱱᱟᱜ ᱠᱟᱫᱟ᱾ ᱛᱟᱨ ᱢᱚᱫᱽᱫᱷᱮ ᱢᱤᱫᱴᱮᱱ ᱥᱟᱞᱢᱟᱱ ᱠᱷᱟᱱ ᱯᱮ ᱟᱸᱡᱚᱢ ᱠᱟᱫ ᱛᱟᱭ ᱜᱮᱭᱟ, ᱢᱤᱫᱴᱮᱱ ᱵᱚᱞᱤᱣᱩᱰ ᱤᱱᱰᱟᱥᱴᱨᱤ ᱨᱮᱱ ᱤᱭᱟᱹ ᱠᱟᱱᱟᱭ, ᱦᱤᱨᱳ ᱠᱟᱱᱟᱭ ᱥᱟᱞᱢᱟᱱ ᱠᱷᱟᱱ᱾ ᱩᱱᱤᱭᱟᱜ ᱢᱤᱫᱴᱮᱱ ᱠᱮᱥ ᱪᱟᱞᱟᱜ ᱠᱟᱱ ᱛᱟᱭ ᱛᱟᱦᱮᱱᱟ ᱠᱳᱨᱴ ᱨᱮ᱾ ᱚᱱᱟ ᱠᱳᱨᱴ ᱨᱮᱠᱚ ᱠᱩᱞᱤ ᱞᱮᱫᱮᱭᱟ, "ᱟᱢᱟᱜ ᱫᱷᱚᱨᱚᱢ ᱪᱮᱫ?" ᱛᱚᱠᱷᱚᱱ ᱩᱱᱤ ᱥᱟᱞᱢᱟᱱ ᱠᱷᱟᱱᱮ ᱢᱮᱱ ᱞᱮᱫᱟ, "ᱦᱤᱱᱫᱩ ᱢᱩᱥᱞᱤᱢ᱾" ᱵᱚᱞᱮ ᱯᱩᱨᱟᱹ ᱢᱩᱥᱞᱤᱢ ᱫᱚ ᱵᱟᱭ ᱞᱟᱹᱭ ᱩᱛᱟᱹᱨ ᱞᱮᱫᱟ᱾ ᱢᱩᱥᱞᱤᱢ ᱫᱷᱚᱨᱚᱢ ᱠᱟᱱ ᱛᱟᱭᱟ, ᱢᱩᱥᱞᱤᱢ ᱫᱷᱚᱨᱚᱢ ᱠᱟᱱ ᱛᱟᱭᱟ, ᱠᱤᱱᱛᱩ ᱤᱱᱰᱤᱭᱟ ᱨᱮᱱ ᱡᱮᱦᱮᱛᱩ ᱩᱱᱤ ᱫᱚ ᱥᱮ ᱵᱷᱟᱨᱚᱛ ᱨᱮᱱ ᱢᱩᱥᱞᱤᱢ ᱠᱟᱱᱟᱭ, ᱚᱱᱟᱛᱮ ᱩᱱᱤ ᱫᱚᱭ ᱞᱟᱹᱭ ᱞᱮᱫᱟ ᱡᱮ ᱦᱤᱱᱫᱩ ᱢᱩᱥᱞᱤᱢ᱾ ᱛᱟᱦᱞᱮ ᱦᱤᱱᱫᱩ ᱠᱟᱛᱷᱟ ᱫᱚ ᱦᱟᱸᱜ ᱱᱚᱰᱮ ᱫᱚ ᱩᱱᱤ ᱫᱚ ᱡᱩᱫᱟᱹ ᱠᱷᱮᱛᱨᱮᱭ ᱵᱮᱵᱚᱦᱟᱨ ᱠᱮᱫᱟ᱾ ᱛᱟᱦᱞᱮ ᱚᱱᱮ ᱚᱱᱠᱟ ᱜᱮ ᱦᱤᱱᱫᱩ ᱫᱚ ᱟᱭᱢᱟ ᱨᱚᱠᱚᱢ ᱠᱷᱮᱛᱨᱮ ᱨᱮᱠᱚ ᱵᱮᱵᱚᱦᱟᱨ ᱮᱫᱟ, ᱢᱮᱱᱠᱷᱟᱱ ᱱᱤᱛᱚᱜ ᱱᱤᱭᱟᱹ ᱦᱤᱱᱫᱩ ᱠᱟᱛᱷᱟ ᱫᱚ, ᱦᱤᱱᱫᱩ ᱥᱚᱵᱫᱚ ᱫᱚ ᱦᱟᱸᱜ ᱯᱷᱟᱨᱥᱤ ᱠᱟᱛᱷᱟ ᱠᱟᱱᱟ, ᱡᱟᱦᱟᱸᱭ ᱯᱷᱟᱨᱥᱤ, ᱟᱨ ᱚᱱᱟ ᱨᱮᱱᱟᱜ ᱢᱮᱱᱤᱝ ᱫᱚ ᱥᱮ ᱢᱟᱱᱮ ᱫᱚ ᱡᱩᱫᱟᱹ ᱜᱮᱭᱟ, ᱛᱷᱚᱲᱟ ᱮᱜᱮᱨ ᱞᱮᱠᱟ᱾ ᱟᱫᱚ ᱱᱤᱭᱟᱹ ᱫᱚ ᱦᱟᱸᱜ ᱯᱷᱟᱨᱥᱤ ᱠᱚ ᱧᱩᱛᱩᱢ ᱠᱟᱜ ᱠᱚᱣᱟ᱾ ᱱᱤᱭᱟᱹ ᱥᱤᱧᱚᱛ ᱫᱤᱥᱚᱢ ᱨᱮᱱ ᱱᱩᱠᱩ ᱦᱟᱸᱜ ᱡᱟᱦᱟᱸᱭ ᱠᱚ ᱤᱭᱟᱹ ᱠᱚ, ᱪᱷᱟᱹᱛᱤᱠ ᱠᱚ ᱦᱮᱱᱟᱜ ᱠᱚᱣᱟ, ᱵᱮᱜᱚᱨ ᱥᱟᱱᱛᱟᱲ, ᱵᱮᱜᱚᱨ ᱟᱹᱫᱤᱵᱟᱹᱥᱤ ᱠᱚ, ᱩᱱᱠᱩ ᱠᱚ ᱦᱤᱱᱫᱩ ᱢᱮᱱᱛᱮᱠᱚ ᱮᱜᱮᱨᱮᱫ ᱠᱚ ᱛᱟᱦᱮᱱᱟ᱾ ᱮᱜᱮᱨ ᱧᱩᱛᱩᱢ ᱠᱟᱱᱟ ᱚᱱᱟ ᱫᱚ᱾ ᱱᱤᱭᱟᱹ ᱦᱤᱱᱫᱩ ᱫᱚ ᱱᱩᱠᱩ ᱵᱟᱵᱲᱮ ᱠᱚ ᱡᱟᱛᱮ ᱟᱠᱚ ᱵᱤᱵᱷᱤᱱᱱᱚ ᱥᱩᱡᱳᱜᱽ ᱥᱩᱵᱤᱫᱷᱟ ᱠᱚ ᱥᱮ ᱟᱠᱚᱣᱟᱜ ᱫᱷᱚᱨᱢᱚ ᱱᱩᱠᱩ ᱪᱮᱛᱟᱱ ᱠᱚ ᱞᱟᱫᱮ ᱠᱚ, ᱱᱤᱭᱟᱹ ᱫᱤᱥᱚᱢ ᱨᱮᱱ ᱪᱷᱟᱹᱛᱤᱠ ᱠᱚ, ᱚᱱᱟ ᱞᱟᱹᱜᱤᱫ ᱛᱮ ᱱᱩᱠᱩ ᱫᱚ ᱦᱤᱱᱫᱩ ᱫᱷᱚᱨᱚᱢ ᱛᱮᱠᱚ ᱤᱫᱤ ᱟᱠᱟᱫ ᱠᱚᱣᱟ ᱥᱮ ᱚᱱᱟ ᱠᱚ ᱯᱟᱲᱦᱟᱣ ᱦᱚᱪᱚᱭᱮᱫ ᱠᱚᱣᱟ᱾ ᱵᱟᱵᱲᱮ ᱡᱩᱫᱤ ᱱᱤᱛᱚᱜ ᱦᱚᱸᱯᱮ ᱠᱩᱞᱤ ᱠᱚ ᱛᱟᱵᱚᱱᱟ, ᱟᱠᱚ ᱫᱚ ᱦᱟᱸᱜ ᱦᱤᱱᱫᱩ ᱫᱚ ᱵᱟᱠᱚ ᱞᱟᱹᱭᱟᱹᱜᱚᱜᱼᱟ, ᱟᱠᱚ ᱫᱚ ᱵᱨᱟᱦᱢᱚᱱ ᱜᱮᱠᱚ ᱞᱟᱹᱭᱟᱹᱜᱚᱜᱼᱟ᱾ ᱟᱨ ᱡᱚᱛᱚ ᱡᱟ ᱫᱷᱚᱨᱚᱢ ᱨᱮᱱᱟᱜ ᱟᱹᱨᱤᱪᱟᱹᱞᱤ, ᱠᱟᱞᱪᱟᱨ ᱦᱮᱱᱟᱜ ᱛᱟᱠᱚᱣᱟ, ᱡᱟ ᱫᱷᱚᱨᱢᱚ ᱜᱨᱚᱱᱛᱷᱚ ᱦᱮᱱᱟᱜ ᱛᱟᱠᱚᱣᱟ, ᱡᱚᱛᱚ ᱜᱮ ᱠᱤᱱᱛᱩ ᱩᱱᱠᱩ ᱦᱟᱸᱜ ᱦᱤᱱᱫᱩ, ᱵᱟᱵᱲᱮ ᱠᱚ ᱚᱞ ᱠᱟᱫᱟ᱾ ᱛᱟᱦᱞᱮ ᱵᱟᱵᱲᱮ ᱟᱠᱚ ᱠᱚ ᱚᱞ ᱠᱮᱫᱟ ᱚᱱᱟ ᱫᱷᱚᱨᱚᱢ ᱨᱮᱱᱟᱜ ᱡᱚᱛᱚ ᱠᱤᱪᱷᱩ, ᱟᱠᱚ ᱫᱚ ᱟᱵᱟᱨ ᱦᱤᱱᱫᱩ ᱫᱚ ᱵᱟᱠᱚ ᱞᱟᱹᱭᱚᱜ ᱠᱟᱱᱟ, ᱟᱠᱚ ᱫᱚ ᱟᱵᱟᱨ ᱵᱨᱟᱦᱢᱚᱱ ᱜᱮᱠᱚ ᱞᱟᱹᱭᱚᱜ ᱠᱟᱱᱟ᱾ ᱵᱟᱵᱲᱮᱢ ᱡᱩᱫᱤᱢ ᱠᱩᱞᱤᱭᱮᱭᱟ ᱦᱟᱸᱜ, ᱥᱮ ᱡᱟᱦᱟᱸᱭ ᱦᱤᱱᱫᱩ ᱡᱩᱫᱤᱢ ᱠᱩᱞᱤᱭᱮᱭᱟ, ᱱᱤᱭᱟᱹ ᱢᱤᱫ ᱵᱟᱨ ᱠᱟᱹᱞᱤ ᱡᱩᱫᱤᱢ ᱴᱷᱮᱠᱮᱫ ᱞᱮᱠᱷᱟᱡ, ᱛᱚᱠᱷᱚᱱ ᱫᱚᱭ ᱞᱟᱹᱭᱟ, "ᱦᱤᱱᱫᱩ ᱫᱚᱧ ᱵᱟᱝ ᱠᱟᱱᱟ, ᱟᱞᱮᱭᱟᱜ ᱫᱷᱚᱨᱚᱢ ᱫᱚ ᱥᱚᱱᱟᱛᱚᱱ ᱫᱷᱚᱨᱚᱢ᱾" ᱟᱫᱚ ᱦᱚᱸᱜᱼᱚ ᱱᱚᱝᱠᱟ ᱠᱟᱛᱮ ᱦᱮᱱᱟᱜ ᱠᱟᱫᱟ᱾ ᱡᱟᱭᱦᱳᱠ, ᱱᱤᱭᱟᱹ ᱠᱚ ᱞᱤᱭᱮ ᱚᱠᱚᱭ ᱠᱚ ᱦᱟᱸᱜ ᱯᱮ ᱯᱟᱲᱦᱟᱜ ᱠᱟᱱ ᱛᱟᱵᱚᱱᱟ ᱥᱮ ᱯᱮ ᱵᱟᱲᱟᱭ ᱛᱟᱵᱚᱱᱟ, ᱵᱤᱥᱥᱚᱵᱤᱫᱽᱫᱟᱞᱚᱭ ᱠᱚᱨᱮ ᱦᱚᱸ ᱱᱤᱭᱟᱹ ᱠᱚ ᱱᱤᱭᱮ ᱟᱹᱰᱤ ᱠᱟᱡᱟᱠ ᱪᱚᱨᱪᱟ ᱦᱮᱱᱟᱜ ᱠᱟᱫᱟ, ᱥᱮ ᱚᱞᱚᱜ ᱯᱟᱲᱦᱟᱜ ᱟᱵᱚ ᱥᱤᱞᱮᱵᱟᱥ ᱠᱚᱨᱮ ᱦᱚᱸ ᱦᱮᱱᱟᱜ ᱠᱟᱫᱟ᱾ ᱡᱮᱦᱮᱛᱩ ᱫᱷᱚᱨᱢᱚ ᱜᱨᱚᱱᱛᱷᱚ ᱦᱚᱸ ᱱᱩᱠᱩ ᱦᱟᱸᱜ ᱡᱟᱦᱟᱸᱭ ᱵᱟᱵᱲᱮ ᱠᱚᱣᱟᱜ ᱥᱤᱞᱮᱵᱟᱥ ᱨᱮᱵᱚᱱ ᱯᱟᱲᱦᱟᱜ ᱠᱟᱱᱛᱮ, ᱩᱱᱠᱩ ᱠᱚᱣᱟᱜ, ᱟᱠᱚᱣᱟᱜ ᱱᱤᱭᱟᱹ ᱥᱤᱞᱮᱵᱟᱥ ᱨᱮᱦᱚᱸ ᱩᱱᱠᱩ ᱠᱚ ᱵᱷᱚᱨᱟᱣ ᱠᱟᱫᱟ᱾ ᱡᱟᱭᱦᱳᱠ,